ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱞᱩᱛᱩᱨ ᱨᱮ ᱯᱷᱤᱨ ᱯᱷᱤᱨ ᱞᱩᱦᱩᱠᱮ ᱡᱷᱤᱞᱟᱹ᱾ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱥᱩᱫᱷᱨᱟᱹᱣᱟᱱ ᱱᱟᱜᱟᱨᱤᱭᱟᱹ ᱟᱹᱭᱤᱱ CCA support ᱞᱟᱹᱜᱤᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱟᱱᱟᱢ ᱠᱚᱭ ᱫᱩ ᱫᱮᱞᱟ ᱟᱠᱟᱫ ᱠᱚᱣᱟ᱾ ᱢᱤᱫ ᱴᱩᱭᱤᱴ ᱛᱟᱞᱟᱛᱮ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ ᱡᱮ CCA ᱫᱚ ᱦᱩᱭᱩᱜ ᱠᱟᱱᱟ ᱥᱟᱥᱮᱛᱚᱜ ᱠᱟᱱ ᱠᱚ ᱞᱟᱹᱜᱤᱫ ᱛᱮ ᱟᱹᱭᱤᱱ᱾ ᱚᱱᱟ ᱟᱹᱭᱤᱱ ᱛᱟᱞᱟ ᱛᱮᱫᱚ ᱚᱠᱚᱭᱟᱜ ᱦᱚᱸ ᱱᱟᱜᱟᱨᱤᱭᱟᱹ ᱦᱚᱠ ᱟᱹᱭᱫᱟᱹᱨ ᱫᱚ ᱵᱟᱝ ᱨᱮᱡ ᱦᱩᱭᱩᱜᱼᱟ᱾ ᱮᱴᱟᱜ ᱟᱨ ᱢᱤᱫ ᱴᱩᱭᱤᱴ ᱨᱮ ᱢᱟᱱᱚᱛᱟᱱ ᱢᱟᱨᱟᱝ ᱢᱚᱱᱛᱨᱤ ᱫᱚ ᱥᱚᱫᱽᱜᱩᱨᱩᱣᱟᱜ ᱢᱤᱫᱴᱟᱝ ᱵᱷᱤᱰᱤᱭᱳ ᱨᱮᱱᱟᱜ ᱮ ᱞᱤᱝᱠ ᱟᱠᱟᱫᱼᱟ᱾ ᱚᱱᱟ ᱵᱷᱤᱰᱤᱭᱳ ᱨᱮᱫᱚ CCA ᱨᱮᱱᱟᱜ ᱟᱭᱢᱟ ᱯᱟᱦᱴᱟ ᱵᱟᱵᱚᱫ ᱛᱮ ᱚᱲᱮ ᱚᱲᱯᱟᱛ ᱞᱟᱹᱭ ᱟᱠᱟᱱᱟ᱾ ᱚᱱᱟ ᱵᱷᱤᱰᱤᱭᱳ ᱨᱮ ᱵᱷᱟᱨᱚᱛ ᱨᱮᱱᱟᱜ ᱱᱟᱜᱟᱢᱤᱭᱟᱹ ᱮᱱᱮᱢ ᱠᱚ ᱥᱟᱶᱛᱮ ᱵᱚᱭᱦᱟ ᱥᱩᱯᱩᱞᱩᱠ ᱨᱮᱱᱟᱜ ᱟᱹᱛᱷᱟᱹᱢ ᱯᱟᱦᱴᱟ ᱦᱚᱸ ᱥᱟᱵ ᱨᱟᱠᱟᱵ ᱦᱩᱭ ᱟᱠᱟᱱᱟ ᱢᱮᱱᱛᱮ ᱢᱟᱱᱚᱛᱟᱱ ᱢᱳᱫᱤ ᱫᱚᱭ ᱞᱟᱹᱭ ᱛᱚᱨᱟ ᱟᱠᱟᱫᱼᱟ᱾ ᱚᱱᱟ ᱟᱹᱭᱤᱱ ᱵᱟᱵᱚᱫ ᱛᱮ ᱡᱟᱦᱟᱸᱭ ᱠᱚ ᱮᱲᱮ ᱠᱟᱛᱷᱟ ᱠᱚᱠᱚ ᱩᱪᱷᱟᱹᱱᱮᱜᱼᱟ, ᱚᱱᱟ ᱵᱷᱤᱰᱤᱭᱳ ᱨᱮᱫᱚ ᱚᱱᱟ ᱠᱚ ᱵᱟᱵᱚᱫ ᱛᱮᱦᱚᱸ ᱞᱟᱹᱭ ᱛᱚᱨᱟ ᱟᱠᱟᱱᱟ᱾ ᱯᱚᱪᱷᱤᱢ ᱵᱟᱝᱞᱟ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱩᱫᱷᱨᱟᱹᱣᱟᱱ ᱱᱟᱜᱟᱨᱤᱭᱟᱹ ᱟᱹᱭᱤᱱ ᱟᱨ NRC ᱵᱤᱨᱩᱫᱽ ᱨᱮ ᱛᱮᱦᱮᱧ ᱟᱨᱦᱚᱸ ᱰᱟᱦᱟᱨ ᱨᱮᱭ ᱟᱬᱜᱚ ᱟᱠᱟᱱᱟ᱾ ᱯᱩᱨᱩᱞᱤᱭᱟᱹ ᱨᱮᱱᱟᱜ ᱵᱷᱤᱠᱴᱳᱨᱤᱭᱟ ᱥᱠᱩᱞ ᱢᱳᱲ ᱠᱷᱚᱱ ᱛᱟᱲᱟᱢ ᱢᱮᱱᱮᱠ ᱯᱚᱫᱚᱡᱟᱛᱨᱟ ᱮᱦᱚᱵ ᱠᱟᱛᱮ ᱴᱮᱠᱥᱤ ᱥᱴᱮᱱᱰ ᱫᱷᱟᱹᱵᱤᱡ ᱥᱟᱯᱲᱟᱣ ᱞᱮᱱᱟ᱾ ᱠᱟᱹᱢᱤᱦᱚᱨᱟ ᱮᱛᱚᱦᱚᱵ ᱢᱟᱲᱟᱝ ᱢᱟᱱᱚᱛᱤᱭᱟᱹ ᱢᱩᱠᱷᱭᱚᱢᱚᱱᱛᱨᱤ ᱫᱚ ᱚᱸᱰᱮ ᱜᱮ ᱥᱟᱯᱲᱟᱣ ᱞᱮᱱ ᱢᱤᱫ ᱥᱚᱵᱷᱟ ᱨᱮ ᱞᱮᱠᱪᱟᱨ ᱮᱫ ᱛᱟᱦᱮᱸᱫ᱾ ᱞᱟᱹᱭ ᱛᱚᱨᱟ ᱜᱟᱱᱚᱜᱼᱟ ᱡᱮ ᱢᱟᱱᱚᱛᱤᱭᱟᱹ ᱢᱩᱠᱷᱭᱚᱢᱚᱱᱛᱨᱤ ᱫᱚ ᱦᱚᱞᱟᱱᱚᱜ ᱡᱷᱟᱲᱠᱷᱚᱸᱰ ᱯᱚᱱᱚᱛ ᱨᱮᱱᱟᱜ ᱨᱟᱸᱪᱤ ᱨᱮ ᱢᱩᱠᱷᱭᱚᱢᱚᱱᱛᱨᱤ ᱦᱩᱫᱟᱹ ᱨᱮ ᱢᱟᱱᱚᱛᱟᱱ ᱦᱮᱢᱚᱱᱛᱚ ᱥᱚᱨᱮᱱᱟᱜ ᱠᱤᱨᱤᱭᱟᱹ ᱟᱛᱟᱝ ᱵᱟᱵᱚᱫ ᱛᱮ ᱥᱟᱯᱲᱟᱣ ᱞᱮᱱ ᱟᱠᱷᱲᱟ ᱨᱮ ᱥᱮᱞᱮᱫ ᱞᱮᱱᱟ᱾ ᱚᱸᱰᱮ ᱠᱷᱚᱱ ᱜᱮ ᱩᱱᱤ ᱫᱚ ᱦᱮᱞᱤᱠᱟᱯᱴᱟᱨ ᱛᱮ ᱛᱟᱨᱟᱥᱤᱧ ᱯᱩᱨᱩᱞᱤᱭᱟᱹᱭ ᱥᱮᱴᱮᱨ ᱟᱠᱟᱱᱟ᱾ ᱩᱱᱤ ᱫᱚ ᱯᱩᱞᱤᱥ ᱞᱟᱭᱤᱱ ᱨᱮᱱᱟᱜ ᱦᱚᱞ ᱨᱮ ᱥᱟᱯᱲᱟᱣ ᱞᱮᱱ ᱥᱟᱥᱚᱱ ᱛᱟᱹᱨᱤ ᱫᱩᱯᱩᱲᱩᱵ ᱨᱮᱦᱚᱸᱭ ᱥᱮᱞᱮᱫ ᱞᱮᱱᱟ᱾ ᱚᱱᱟ ᱫᱩᱯᱩᱲᱩᱵ ᱨᱮ ᱯᱚᱱᱚᱛ ᱨᱤᱱᱤᱡ ᱢᱩᱠᱷᱤᱭᱟᱹ ᱥᱩᱛᱨᱮᱛ ᱢᱟᱱᱚᱛᱟᱱ ᱨᱟᱡᱤᱵ ᱥᱤᱱᱦᱟ, ᱯᱚᱪᱷᱤᱢ ᱱᱟᱠᱷᱟ ᱩᱛᱱᱟᱹᱣ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱥᱟᱱᱛᱤᱨᱟᱢ ᱢᱟᱦᱟᱛᱚ, ᱟᱹᱭᱤᱱ ᱫᱚᱯᱛᱚᱨ ᱢᱚᱱᱛᱨᱤ ᱢᱟᱱᱚᱛᱟᱱ ᱢᱚᱞᱚᱭ ᱜᱷᱚᱴᱚᱠ ᱮᱢᱟᱱ ᱥᱮᱴᱮᱨ ᱠᱚ ᱛᱟᱦᱮᱸ ᱠᱟᱱᱟ᱾ ᱚᱱᱟ ᱫᱩᱯᱩᱲᱩᱵ ᱨᱮ ᱡᱤᱞᱟᱹ ᱨᱮᱱᱟᱜ ᱩᱛᱱᱟᱹᱣ ᱵᱟᱵᱚᱫ ᱛᱮ ᱚᱲᱮ ᱚᱲᱯᱟᱛ ᱜᱟᱞᱢᱟᱨᱟᱣ ᱫᱚ ᱦᱩᱭ ᱟᱠᱟᱱᱟ᱾ ᱡᱚᱱᱚᱥᱟᱥᱛᱷᱚ ᱠᱟᱹᱨᱤᱜᱚᱨᱤ ᱫᱚᱯᱛᱚᱨ ᱨᱮᱱᱟᱜ ᱠᱟᱹᱢᱤ ᱱᱤᱭᱮ ᱢᱟᱱᱚᱛᱤᱭᱟᱹ ᱢᱩᱠᱷᱭᱚᱢᱚᱱᱛᱨᱤ ᱫᱚ ᱵᱟᱝ ᱠᱩᱥᱤᱭ ᱥᱚᱫᱚᱨ ᱟᱠᱟᱫᱼᱟ᱾ ᱡᱤᱞᱟᱹ ᱨᱮᱱᱟᱜ ᱫᱟᱜ ᱟᱱᱟᱴ ᱥᱚᱞᱦᱮ ᱞᱟᱹᱜᱤᱫ ᱛᱮ ᱩᱱᱤ ᱫᱚ ᱟᱹᱰᱤ ᱞᱚᱜᱚᱱ ᱢᱟᱪᱷᱟ ᱞᱟᱹᱠᱛᱤᱭᱟᱱᱟᱜ ᱯᱟᱹᱣᱲᱤ ᱥᱟᱵ ᱨᱮᱱᱟᱜ ᱮ ᱦᱩᱠᱩᱢ ᱟᱠᱟᱫᱼᱟ᱾ ᱩᱱᱤ ᱫᱚ ᱛᱮᱞᱤᱭᱟᱵᱷᱟᱥᱟ, ᱠᱮᱨᱩᱲᱟ ᱟᱨ ᱞᱚᱛᱟᱯᱟᱲᱟ ᱦᱚᱲᱢᱚ ᱥᱟᱶᱟᱨ ᱠᱮᱱᱫᱨᱚ ᱨᱮ ᱰᱟᱠᱛᱟᱨ ᱵᱟᱦᱟᱞ ᱠᱚᱨᱮᱱᱟᱜ ᱦᱚᱸᱭ ᱦᱩᱠᱩᱢ ᱟᱠᱟᱫᱼᱟ᱾ ᱢᱟᱱᱚᱛᱤᱭᱟᱹ ᱢᱩᱠᱷᱭᱚᱢᱚᱱᱛᱨᱤ ᱫᱚ ᱵᱷᱟᱨᱚᱛᱤᱭᱚ ᱡᱚᱱᱚᱛᱟ ᱯᱟᱨᱴᱤ, BJP, ᱦᱚᱛᱮᱛᱮ ᱥᱟᱥᱚᱱᱚᱜ ᱠᱟᱱ ᱯᱚᱱᱚᱛ ᱠᱚᱨᱮ ᱫᱤᱥᱩᱣᱟᱹ ᱟᱹᱨᱤ ᱢᱮᱱᱮ ᱜᱚᱱᱚᱛᱚᱱᱛᱨᱚ ᱨᱟᱹᱯᱩᱫᱚᱜ ᱠᱟᱱᱟ ᱢᱮᱱᱛᱮ ᱦᱚᱸᱭ ᱞᱟᱹᱞᱤᱥ ᱛᱚᱨᱟ ᱟᱠᱟᱫᱼᱟ᱾ ᱯᱩᱨᱟᱹ ᱩᱛᱛᱚᱨ ᱵᱷᱟᱨᱚᱛ ᱫᱚ ᱱᱤᱛᱚᱜ ᱠᱟᱱᱠᱟᱱᱟᱣ ᱨᱮᱭᱟᱲ ᱨᱟᱵᱟᱝ ᱨᱮ ᱯᱟᱲᱟᱣ ᱟᱠᱟᱱᱟ᱾ ᱟᱹᱰᱤ ᱟᱸᱴ ᱠᱟᱱᱠᱟᱱᱟᱣ ᱨᱮᱭᱟᱲ ᱠᱷᱟᱹᱛᱤᱨ ᱛᱮ ᱦᱚᱨᱤᱭᱟᱱᱟ ᱯᱚᱱᱚᱛ ᱥᱚᱨᱠᱟᱨ ᱫᱚ ᱫᱟᱨᱟᱭ ᱠᱟᱱ ᱵᱟᱨᱥᱤᱧ ᱯᱚᱱᱚᱛ ᱨᱮᱱᱟᱜ ᱡᱷᱚᱛᱚᱢ ᱥᱠᱩᱞ ᱪᱷᱩᱴᱤ ᱠᱟᱜ ᱨᱮᱱᱟᱜ ᱮ ᱪᱷᱟᱹᱴᱭᱟᱹᱨ ᱟᱠᱟᱫᱼᱟ᱾ ᱠᱩᱦᱲᱟᱹ ᱧᱩᱛᱟᱹᱛ ᱠᱷᱟᱹᱛᱤᱨ ᱛᱮ ᱨᱮᱞ ᱥᱟᱶᱛᱮ ᱥᱟᱱᱟᱢ ᱞᱮᱠᱟᱱᱟᱜ ᱜᱟᱹᱰᱤ ᱜᱷᱚᱲᱟ ᱦᱤᱡᱩᱜ ᱥᱮᱱᱚᱜ ᱦᱚᱸ ᱴᱷᱟᱠᱮᱫ ᱩᱛᱟᱹᱨ ᱟᱠᱟᱱᱟ᱾ ᱨᱟᱡᱽᱫᱷᱟᱱᱤ ᱫᱤᱞᱞᱤ ᱨᱮᱱᱟᱜ ᱡᱷᱚᱛᱚᱢ ᱠᱷᱚᱱ ᱠᱚᱢ ᱮᱞᱟᱝ ᱡᱚᱠᱷᱟ ᱫᱚ 30.4 ᱰᱤᱜᱽᱨᱤ ᱥᱮᱞᱥᱤᱭᱟᱥ ᱨᱮ ᱟᱬᱜᱚ ᱟᱠᱟᱱᱟ᱾ ᱡᱚᱢᱢᱩ ᱠᱟᱥᱢᱤᱨ ᱨᱮᱱᱟᱜ ᱨᱟᱡᱽᱫᱷᱟᱱᱤ ᱥᱨᱤᱱᱚᱜᱚᱨ ᱫᱚ ᱱᱮᱥᱟᱜ ᱡᱷᱚᱛᱚᱢ ᱠᱷᱚᱱ ᱨᱮᱭᱟᱲ ᱟᱱᱟᱜ ᱫᱤᱱ ᱞᱮᱠᱟᱛᱮ ᱪᱷᱟᱹᱴᱭᱟᱹᱨ ᱟᱠᱟᱱᱟ᱾ ᱰᱟᱞ ᱞᱮᱠ ᱫᱚ ᱱᱤᱛᱚᱜ ᱵᱚᱨᱚᱯᱷ ᱛᱮ ᱮᱥᱮᱫ ᱩᱛᱟᱹᱨ ᱟᱠᱟᱱᱟ᱾ ᱚᱸᱰᱮᱱᱟᱜ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱤᱝᱨᱮᱡᱤ ᱱᱟᱣᱟ ᱥᱮᱨᱢᱟ ᱨᱮᱱᱟᱜ ᱮᱦᱚᱵ ᱨᱮᱜᱮ ᱵᱚᱨᱚᱯᱷ ᱧᱩᱨ ᱥᱟᱶᱛᱮ ᱥᱮᱨᱢᱟ ᱡᱟᱹᱲᱤ ᱦᱩᱭ ᱨᱮᱭᱟᱜ ᱠᱟᱛᱷᱟ ᱞᱟᱹᱭ ᱟᱠᱟᱱᱟ᱾ ᱨᱟᱡᱚᱥᱛᱷᱟᱱ ᱯᱚᱱᱚᱛ ᱨᱮᱱᱟᱜ ᱟᱭᱢᱟ ᱮᱞᱟᱠᱟ ᱦᱚᱸ ᱟᱹᱰᱤ ᱟᱸᱴ ᱠᱟᱹᱴᱱᱟᱹᱣ ᱨᱮᱭᱟᱲ ᱨᱟᱵᱟᱝ ᱯᱟᱲᱟᱣ ᱟᱠᱟᱱᱟ᱾ ᱯᱚᱱᱚᱛ ᱡᱟᱠᱟᱛ ᱨᱮᱜᱮ ᱠᱩᱦᱲᱟᱹ ᱧᱩᱛᱟᱹᱛ ᱠᱷᱟᱹᱛᱤᱨ ᱥᱟᱜᱟᱲᱚᱢ ᱵᱮᱵᱚᱥᱛᱷᱟ ᱦᱚᱸ ᱴᱷᱟᱠᱮᱫ ᱩᱛᱟᱹᱨ ᱟᱠᱟᱱᱟ᱾ ᱢᱚᱫᱽᱫᱷᱚ ᱯᱨᱚᱫᱮᱥ ᱯᱚᱱᱚᱛ ᱨᱮᱦᱚᱸ ᱟᱹᱰᱤ ᱡᱳᱨ ᱨᱮᱭᱟᱲ ᱨᱟᱵᱟᱝ ᱟᱴᱠᱟᱨᱚᱜ ᱠᱟᱱ ᱨᱮᱱᱟᱜ ᱠᱷᱚᱵᱚᱨ ᱧᱟᱢ ᱟᱠᱟᱱᱟ᱾ ᱱᱚᱛᱮ ᱠᱳᱞᱠᱟᱛᱟ ᱠᱷᱟᱞᱚᱜ ᱜᱟᱝ ᱱᱟᱹᱭ ᱥᱩᱨ ᱥᱩᱯᱩᱨ ᱯᱚᱪᱷᱤᱢ ᱵᱟᱝᱞᱟ ᱨᱮᱱᱟᱜ ᱡᱤᱞᱟᱹ ᱠᱚᱨᱮ ᱫᱟᱨᱟᱭ ᱠᱟᱱ 24 ᱴᱟᱲᱟᱝ ᱰᱩᱸᱰᱨᱩᱜ ᱠᱟᱜ ᱨᱮᱱᱟᱜ ᱠᱷᱚᱵᱚᱨ ᱟᱞᱤᱯᱩᱨ ᱦᱚᱭ ᱦᱤᱸᱥᱤᱫ ᱫᱚᱯᱛᱚᱨ ᱠᱷᱚᱱ ᱞᱟᱹᱭ ᱟᱠᱟᱱᱟ᱾ ᱥᱮᱛᱟᱜ ᱥᱮᱫ ᱟᱹᱰᱤ ᱰᱷᱮᱨ ᱠᱩᱦᱲᱟᱹ ᱥᱟᱶᱛᱮ ᱠᱟᱹᱴᱱᱟᱹᱣ ᱨᱮᱭᱟᱲ ᱨᱟᱵᱟᱝ ᱛᱟᱦᱮᱸ ᱨᱮᱱᱟᱜ ᱠᱟᱛᱷᱟ ᱦᱚᱸ ᱞᱟᱹᱭ ᱛᱚᱨᱟ ᱟᱠᱟᱱᱟ᱾ ᱠᱳᱞᱠᱟᱛᱟ ᱨᱮ ᱛᱮᱦᱮᱧ ᱥᱮᱛᱟᱜ ᱡᱷᱚᱛᱚᱢ ᱠᱷᱚᱱ ᱠᱚᱢ ᱮᱞᱟᱝ ᱡᱚᱠᱷᱟ ᱫᱚ ᱛᱟᱦᱮᱸ ᱠᱟᱱᱟ 11.4 ᱰᱤᱜᱽᱨᱤ ᱥᱮᱞᱥᱤᱭᱟᱥ, ᱡᱟᱦᱟᱸ ᱫᱚ ᱥᱟᱹᱵᱤᱠ ᱮᱞᱟᱝ ᱡᱚᱠᱷᱟ ᱠᱷᱚᱱ 2 ᱰᱤᱜᱽᱨᱤ ᱠᱚᱢᱟ᱾ ᱥᱩᱫᱷᱨᱟᱹᱣᱟᱱ ᱱᱟᱜᱟᱨᱤᱭᱟᱹ ᱟᱹᱭᱤᱱ ᱟᱨ ᱡᱟᱹᱛᱤᱭᱟᱹᱨᱤ ᱱᱟᱜᱟᱨᱤᱭᱟᱹ ᱞᱤᱥᱴ ᱵᱤᱨᱩᱫᱽ ᱨᱮ ᱯᱨᱚᱛᱤᱵᱟᱫ ᱨᱮᱱᱟᱜ ᱫᱟᱞ ᱨᱟᱹᱯᱩᱫ ᱜᱷᱚᱴᱚᱱ ᱠᱷᱟᱹᱛᱤᱨ ᱛᱮ ᱨᱮᱞ ᱫᱚᱯᱛᱚᱨᱟᱜ ᱯᱨᱟᱭ 80 ᱠᱳᱴᱤ ᱴᱟᱠᱟ ᱠᱷᱚᱭ ᱠᱷᱚᱛᱤ ᱦᱩᱭ ᱟᱠᱟᱱᱟ᱾ ᱨᱮᱞ ᱵᱳᱨᱰ ᱨᱤᱱᱤᱡ ᱪᱮᱭᱟᱨᱢᱮᱱ ᱢᱟᱱᱚᱛᱟᱱ ᱵᱤᱱᱳᱫ ᱠᱩᱢᱟᱨ ᱡᱟᱫᱚᱵ ᱛᱮᱦᱮᱧ ᱱᱟᱣᱟ ᱫᱤᱞᱞᱤ ᱨᱮ ᱚᱱᱟ ᱠᱟᱛᱷᱟᱭ ᱥᱚᱫᱚᱨ ᱟᱠᱟᱫᱼᱟ᱾ ᱨᱮᱞ ᱨᱮᱱᱟᱜ ᱵᱤᱥᱚᱭ ᱥᱚᱢᱯᱚᱛᱛᱤ ᱠᱚ ᱡᱟᱦᱟᱸᱭ ᱠᱚ ᱠᱷᱟᱹᱛᱤᱨ ᱛᱮ ᱠᱷᱚᱭ ᱠᱷᱚᱛᱤ ᱟᱠᱟᱱᱟ, ᱩᱱᱠᱩ ᱴᱷᱮᱱ ᱠᱷᱚᱱ ᱜᱮ ᱚᱱᱟ ᱠᱚᱨᱮᱱᱟᱜ ᱠᱷᱚᱛᱤ ᱯᱩᱨᱚᱱ ᱫᱚ ᱟᱹᱫᱟᱹᱭ ᱦᱩᱭᱩᱜᱼᱟ ᱢᱮᱱᱛᱮ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱨᱮᱞ ᱫᱚᱯᱛᱚᱨᱟᱜ ᱥᱚᱢᱯᱚᱛᱛᱤ ᱠᱚ ᱴᱮᱠᱟᱣ ᱫᱟᱨᱟᱢ ᱞᱟᱹᱜᱤᱫ ᱛᱮ ᱩᱱᱤ ᱫᱚ ᱯᱩᱞᱤᱥ ᱠᱚ ᱠᱚᱲᱟ ᱵᱮᱵᱚᱥᱛᱷᱟ ᱦᱟᱛᱟᱣ ᱮ ᱦᱩᱠᱩᱢ ᱟᱠᱟᱫ ᱠᱚᱣᱟ᱾ ᱯᱩᱨᱩᱵ ᱨᱮᱞ ᱨᱮ ᱡᱷᱚᱛᱚ ᱠᱷᱚᱱ ᱰᱷᱮᱨ 70 ᱠᱳᱴᱤ ᱴᱟᱠᱟ ᱠᱷᱚᱛᱤ ᱦᱩᱭ ᱟᱠᱟᱱ ᱨᱮᱱᱟᱜ ᱠᱷᱚᱵᱚᱨ ᱧᱟᱢ ᱟᱠᱟᱱᱟ ᱟᱨ ᱩᱛᱛᱚᱨ ᱯᱩᱨᱩᱵ ᱥᱤᱢᱟᱹ ᱱᱟᱠᱷᱟ ᱨᱮᱞ ᱨᱮ ᱠᱷᱚᱛᱤ ᱟᱠᱟᱱᱟ 10 ᱠᱳᱴᱤ ᱴᱟᱠᱟ᱾ ᱯᱚᱪᱷᱤᱢ ᱵᱟᱝᱞᱟ ᱯᱚᱱᱚᱛ ᱨᱮᱱᱟᱜ ᱡᱟᱦᱟᱸ ᱠᱚᱨᱮ ᱨᱮᱞ ᱫᱚᱯᱛᱚᱨᱟᱜ ᱠᱷᱚᱭ ᱠᱷᱚᱛᱤ ᱦᱩᱭ ᱟᱠᱟᱱᱟ, ᱨᱮᱞ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱯᱤᱡᱩᱥ ᱜᱳᱭᱮᱞ ᱫᱚ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱩᱱᱠᱩ ᱵᱤᱨᱩᱫᱽ ᱨᱮ ᱵᱮᱵᱚᱥᱛᱷᱟ ᱦᱟᱛᱟᱣ ᱮ ᱱᱮᱦᱚᱨ ᱟᱠᱟᱣᱫᱮᱭᱟ᱾ ᱱᱚᱛᱮ ᱩᱛᱛᱚᱨ ᱯᱨᱚᱫᱮᱥ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ ᱫᱚᱭ ᱞᱟᱹᱭ ᱟᱠᱟᱫᱼᱟ ᱡᱮ ᱵᱤᱠᱠᱷᱳᱵᱷ ᱧᱩᱛᱩᱢ ᱛᱮ ᱡᱟᱦᱟᱸᱭ ᱠᱚ ᱥᱚᱢᱯᱚᱛᱛᱤ ᱠᱚ ᱱᱚᱥᱴᱚ ᱟᱠᱟᱫᱼᱟ, ᱩᱱᱠᱩᱣᱟᱜ ᱥᱚᱢᱯᱚᱛᱛᱤ ᱦᱟᱛᱟᱣ ᱠᱟᱛᱮ ᱜᱮ ᱠᱷᱚᱛᱤ ᱯᱩᱨᱚᱱ ᱫᱚ ᱦᱟᱞᱟ ᱦᱩᱭᱩᱜᱼᱟ᱾ ᱢᱩᱠᱷᱭᱚᱢᱚᱱᱛᱨᱤ ᱢᱟᱱᱚᱛᱟᱱ ᱩᱫᱽᱫᱷᱚᱵᱽ ᱴᱷᱟᱠᱨᱮ ᱟᱹᱭᱩᱨ ᱥᱩᱛᱩᱜ ᱢᱚᱦᱟᱨᱟᱥᱴᱨᱚ ᱯᱚᱱᱚᱛ ᱨᱮᱱᱟᱜ ᱢᱚᱱᱛᱨᱤ ᱢᱟᱰᱮᱨ ᱫᱚ ᱛᱮᱦᱮᱧ ᱪᱟᱦᱟᱨᱮ ᱦᱩᱭ ᱟᱠᱟᱱᱟ᱾ ᱢᱩᱢᱵᱟᱭ ᱨᱮ ᱢᱤᱫ ᱥᱟᱯᱲᱟᱣ ᱟᱠᱷᱲᱟ ᱛᱟᱞᱟᱛᱮ ᱱᱟᱣᱟ ᱢᱚᱱᱛᱨᱤ ᱠᱚᱫᱚ ᱠᱤᱨᱤᱭᱟᱹ ᱠᱚ ᱟᱛᱟᱝ ᱠᱮᱫᱼᱟ᱾ ᱯᱚᱱᱚᱛ ᱜᱚᱢᱠᱮ ᱢᱟᱱᱚᱛᱟᱱ ᱵᱷᱚᱜᱚᱛ ᱥᱤᱝ ᱠᱳᱥᱤᱭᱟᱲᱤ ᱩᱱᱠᱩ ᱢᱚᱱᱛᱨᱤ ᱠᱚ ᱠᱤᱨᱤᱭᱟᱹᱭ ᱟᱛᱟᱝ ᱦᱚᱪᱚ ᱠᱮᱫ ᱠᱚᱣᱟ᱾ ᱱᱟᱣᱟ ᱢᱚᱱᱛᱨᱤ ᱢᱟᱰᱮᱨ ᱨᱮ ᱛᱮᱦᱮᱧ ᱞᱮᱠᱷᱟ ᱜᱩᱴ 36 ᱦᱚᱲ ᱢᱚᱱᱛᱨᱤ ᱠᱤᱨᱤᱭᱟᱹ ᱠᱚ ᱟᱛᱟᱝ ᱠᱮᱫᱼᱟ ᱢᱮᱱᱛᱮ ᱵᱟᱰᱟᱭ ᱟᱠᱟᱱᱟ᱾ ᱫᱟᱨᱟᱭ ᱠᱟᱱ 2026 ᱥᱟᱞ ᱢᱩᱫᱽᱨᱮ ᱡᱟᱨᱢᱟᱱᱤ ᱫᱤᱥᱚᱢ ᱯᱟᱨᱚᱢ ᱠᱟᱛᱮ ᱵᱷᱟᱨᱚᱛ ᱫᱚ ᱫᱷᱟᱹᱨᱛᱤ ᱨᱮ ᱠᱟᱹᱣᱰᱤ ᱟᱹᱨᱤ ᱥᱮᱫ ᱛᱮ ᱯᱩᱱ ᱟᱱᱟᱜ ᱫᱤᱥᱚᱢ ᱞᱮᱠᱟᱛᱮ ᱨᱟᱠᱟᱵ ᱦᱤᱡᱩᱜᱼᱟ᱾ ᱵᱨᱤᱴᱮᱱ ᱨᱮᱱᱟᱜ ᱠᱟᱹᱣᱰᱤ ᱟᱹᱨᱤ ᱟᱨ ᱵᱟᱹᱱᱤᱡᱽ ᱵᱟᱵᱚᱫ ᱛᱮ ᱠᱷᱚᱸᱫᱽᱨᱚᱸᱫᱽ ᱠᱮᱱᱫᱨᱚ, CEBR, ᱟᱠᱚᱣᱟᱜ ᱨᱤᱯᱳᱨᱴ ᱨᱮ ᱚᱱᱟ ᱠᱚ ᱥᱚᱫᱚᱨ ᱟᱠᱟᱫᱼᱟ᱾ ᱟᱨ ᱫᱟᱨᱟᱭ ᱠᱟᱱ 2034 ᱥᱟᱞ ᱵᱷᱤᱛᱨᱤ ᱨᱮ ᱵᱷᱟᱨᱚᱛ ᱫᱚ ᱡᱟᱯᱟᱱ ᱫᱤᱥᱚᱢ ᱛᱟᱭᱚᱢ ᱨᱮ ᱫᱚᱦᱚ ᱠᱟᱛᱮ ᱫᱷᱟᱹᱨᱛᱤ ᱨᱮ ᱠᱟᱹᱣᱰᱤ ᱟᱹᱨᱤ ᱥᱮᱫ ᱛᱮ ᱛᱮᱥᱟᱨ ᱴᱷᱟᱶ ᱨᱮ ᱨᱟᱠᱟᱵᱼᱟ ᱢᱮᱱᱛᱮ ᱨᱤᱯᱳᱨᱴ ᱨᱮ ᱞᱟᱹᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱚᱨᱚᱯᱨᱚᱥᱟᱫᱽ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱱᱚᱣᱟ ᱫᱚ 18/6/2009 ᱥᱟᱞ ᱨᱮ ᱨᱮᱠᱚᱨᱰᱤᱝ ᱦᱩᱭ ᱞᱮᱱᱟ᱾ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱹᱜᱩ ᱟᱠᱟᱫᱮᱭᱟ ᱟᱠᱟᱥᱵᱟᱱᱤ ᱠᱳᱞᱠᱟᱛᱟ ᱨᱮᱱ ᱢᱟᱨᱮᱱᱤᱡ ᱥᱟᱱᱛᱟᱲᱤ ᱠᱷᱚᱵᱚᱨ ᱯᱟᱲᱦᱟᱣᱤᱡ ᱢᱟᱱᱚᱛᱟᱱ ᱦᱚᱨᱚᱯᱨᱚᱥᱟᱫᱽ ᱢᱩᱨᱢᱩ᱾ ᱢᱩᱨᱢᱩ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱢᱩᱨᱢᱩ ᱜᱚᱢᱠᱮ, ᱟᱢᱟᱜ ᱡᱟᱱᱟᱢ ᱫᱤᱥᱚᱢ ᱫᱚ ᱚᱠᱟᱨᱮ ᱠᱟᱱᱟ? ᱤᱧᱟᱹᱜ ᱡᱟᱱᱟᱢ ᱫᱤᱥᱚᱢ ᱫᱚ ᱯᱟᱹᱦᱤᱞ ᱵᱤᱦᱟᱨ, ᱛᱟᱭᱚᱢ ᱛᱮ ᱦᱟᱹᱴᱤᱧ ᱟᱠᱟᱱ ᱡᱷᱟᱲᱠᱷᱚᱸᱰ, ᱡᱷᱟᱲᱠᱷᱚᱸᱰ ᱨᱮᱱᱟᱜ ᱟᱵᱟᱨ ᱯᱩᱨᱩᱵ ᱥᱤᱝᱵᱷᱩᱢ ᱡᱮᱞᱟ ᱨᱮᱭᱟᱜ ᱥᱚᱵᱚᱨᱱᱟᱠᱷᱟ ᱱᱟᱹᱭ ᱟᱲᱮ, ᱯᱟᱣᱲᱟ ᱵᱩᱨᱩ ᱡᱟᱯᱟᱜ ᱟᱹᱛᱩ ᱢᱩᱰᱟᱹ ᱴᱷᱟᱹᱠᱨᱟᱹ ᱨᱮ ᱤᱧᱟᱹᱜ ᱡᱟᱱᱟᱢ ᱫᱚ᱾ ᱟᱪᱪᱷᱟ᱾ ᱚᱞᱚᱜ ᱯᱟᱲᱦᱟᱣ ᱫᱚ ᱚᱠᱟᱨᱮᱢ ᱥᱮᱬᱟ ᱞᱮᱫᱟ? ᱚᱞᱚᱜ ᱯᱟᱲᱦᱟᱣ ᱫᱚ ᱯᱳᱭᱞᱳ ᱠᱟᱹᱴᱤᱡ ᱩᱢᱮᱨ ᱨᱮ ᱟᱹᱛᱩ ᱨᱮᱱᱟᱜ ᱥᱠᱩᱞ ᱨᱮᱜᱮ, ᱚᱱᱟ ᱛᱟᱭᱚᱢ ᱪᱟᱞᱟᱣ ᱦᱩᱭᱱᱟ ᱠᱚᱯᱲᱟ ᱢᱮᱱᱛᱮ ᱟᱹᱛᱩ ᱨᱮᱱᱟᱜ LP school. ᱚᱱᱟ ᱫᱚ ᱟᱞᱮ ᱚᱸᱰᱮ ᱫᱚ ᱞᱟᱛᱟᱨ ᱩᱛᱟᱹᱨ ᱯᱨᱟᱭᱢᱟᱨᱤ ᱥᱠᱩᱞ ᱛᱟᱦᱮᱸ ᱠᱟᱱ ᱛᱟᱦᱮᱸᱜᱼᱟ, ᱚᱸᱰᱮ ᱪᱟᱞᱟᱣ ᱦᱩᱭᱱᱟ᱾ ᱚᱱᱟ ᱛᱟᱭᱚᱢ ᱫᱷᱚᱞᱵᱷᱩᱢᱜᱚᱲ ᱨᱮᱱᱟᱜ ᱢᱟᱭᱱᱚᱨ ᱥᱮ ᱢᱤᱰᱤᱞ ᱥᱠᱩᱞ, ᱚᱸᱰᱮ ᱯᱟᱥ ᱠᱟᱛᱮ ᱢᱤᱫ ᱥᱮᱨᱢᱟ ᱚᱸᱰᱮ ᱜᱮ ᱥᱩᱨ ᱨᱮᱜᱮ ᱦᱟᱭ ᱥᱠᱩᱞ ᱠᱚ ᱱᱟᱣᱟ ᱱᱟᱣᱟ ᱠᱚ ᱵᱟᱹᱭᱥᱟᱹᱣ ᱠᱮᱫᱟ᱾ ᱚᱸᱰᱮ ᱥᱟᱬᱮᱥ ᱥᱮ ᱥᱟᱭᱮᱱᱥ ᱤᱫᱤ ᱠᱟᱛᱮ ᱯᱟᱲᱦᱟᱣ ᱨᱮᱱᱟᱜ ᱥᱟᱱᱟ ᱦᱚᱲ ᱠᱚ ᱥᱟᱶᱛᱮ ᱛᱟᱦᱮᱸ ᱠᱟᱱ ᱨᱮ ᱤᱧ ᱦᱚᱸᱧ ᱵᱚᱞᱚᱭᱮᱱᱟ᱾ ᱢᱮᱱᱠᱷᱟᱱ ᱟᱫᱚ ᱟᱹᱰᱤ ᱮᱴᱠᱮᱴᱚᱬᱮ ᱜᱮ ᱵᱩᱡᱷᱟᱹᱣ ᱮᱱᱛᱮ ᱚᱱᱟ ᱵᱟᱹᱜᱤ ᱠᱟᱛᱮ ᱜᱷᱟᱴᱥᱤᱞᱟᱹ ᱪᱟᱞᱟᱣ ᱦᱩᱭᱱᱟ᱾ ᱚᱸᱰᱮ ᱫᱚ ᱠᱞᱟᱥ 9 ᱦᱟᱯ, 9 ᱪᱟᱱᱟᱪ ᱨᱮᱱᱟᱜ ᱦᱟᱯ ᱦᱟᱹᱵᱤᱡ ᱯᱟᱲᱦᱟᱣ ᱦᱩᱭ ᱠᱟᱛᱮ ᱟᱫᱚ ᱵᱚᱦᱲᱟᱜᱩᱲᱟᱹ ᱦᱟᱭ ᱥᱠᱩᱞ ᱛᱤᱧ ᱦᱮᱡ ᱮᱱᱟ᱾ ᱟᱪᱪᱷᱟ᱾ ᱚᱸᱰᱮ ᱵᱚᱦᱲᱟᱜᱩᱲᱟᱹ ᱦᱟᱭ ᱥᱠᱩᱞ ᱨᱮ ᱛᱟᱦᱮᱸ ᱠᱟᱛᱮ ᱜᱮ ᱚᱞᱚᱜ ᱯᱟᱲᱦᱟᱣ ᱫᱚ ᱢᱮᱴᱨᱤᱠ ᱯᱟᱥ ᱜᱟᱱ ᱥᱟᱹᱛ ᱠᱤᱱᱟᱹᱧ᱾ ᱟᱨ ᱚᱸᱰᱮ ᱜᱮ ᱯᱷᱩᱴᱵᱚᱞ ᱨᱮᱭᱟᱜ ᱦᱚᱸ ᱵᱟᱹᱲᱛᱤ ᱧᱩᱢ ᱦᱟᱞᱟᱝ ᱮᱱᱟᱹᱧ᱾ ᱟᱪᱪᱷᱟ᱾ ᱚᱸᱰᱮ ᱫᱚ ᱤᱧ ᱫᱚ ᱜᱳᱞᱠᱤᱯᱟᱨ ᱨᱮᱧ ᱛᱟᱦᱮᱱᱟ᱾ ᱜᱳᱞᱠᱤᱯᱟᱨ ᱵᱚᱞᱤᱧ ᱥᱟᱢᱵᱲᱟᱣ ᱛᱟᱞᱮ ᱛᱟᱦᱮᱸᱫ᱾ ᱟᱪᱪᱷᱟ, ᱤᱱᱟᱹ ᱠᱟᱛᱮ ᱠᱚᱞᱮᱡᱽ ᱡᱤᱭᱚᱱ ᱫᱚ ᱠᱚᱞᱮᱡᱽ ᱡᱤᱭᱚᱱ ᱫᱚ ᱪᱟᱞᱟᱣ ᱦᱩᱭᱱᱟ ᱡᱟᱢᱥᱮᱫᱽᱯᱩᱨ ᱨᱮᱱᱟᱜ ᱯᱳᱭᱞᱳ ᱯᱳᱭᱞᱳ ᱚᱰᱚᱠᱚᱜ ᱠᱟᱱᱟ ᱣᱟᱨᱠᱟᱨᱥ ᱠᱚᱞᱮᱡᱽ᱾ ᱟᱪᱪᱷᱟ᱾ ᱢᱟᱱᱮ ᱩᱱᱠᱩ ᱡᱟᱦᱟᱸᱭ ᱵᱚᱭᱥᱟᱞᱩ ᱦᱚᱲ ᱠᱚ ᱥᱟᱶᱛᱮ ᱟᱞᱮ ᱦᱚᱸ ᱟᱫᱚ ᱚᱸᱰᱮ ᱫᱟᱣ ᱞᱮ ᱧᱟᱢ ᱠᱮᱫ ᱠᱷᱟᱱ ᱚᱸᱰᱮ ᱯᱟᱲᱦᱟᱣ ᱦᱩᱭᱱᱟ᱾ ᱚᱸᱰᱮ ᱵᱤᱮ ᱯᱟᱥ ᱠᱟᱛᱮ ᱨᱟᱸᱪᱤ ᱤᱭᱩᱱᱤᱵᱷᱟᱨᱥᱤᱴᱤ ᱨᱮ ᱪᱟᱞᱟᱣ ᱦᱩᱭᱱᱟ, ᱚᱸᱰᱮ ᱵᱟᱝᱞᱟᱛᱮ ᱯᱟᱲᱦᱟᱣ ᱦᱩᱭᱩᱜ ᱛᱟᱦᱮᱸᱫ᱾ ᱟᱫᱚ ᱩᱱ ᱚᱠᱛᱚ ᱜᱮ ᱱᱚᱰᱮ ᱠᱳᱞᱠᱟᱛᱟ ᱨᱮᱱᱟᱜ ᱥᱮᱨᱢᱟ ᱟᱲᱟᱝ ᱨᱮ ᱩᱱ ᱫᱚ 15 ᱴᱤᱲᱤᱡ ᱨᱮᱱᱟᱜ ᱥᱟᱱᱛᱟᱲᱤ ᱟᱠᱷᱲᱟ ᱦᱩᱭᱩᱜ ᱛᱟᱦᱮᱸᱫ ᱠᱳᱞᱠᱟᱛᱟ ᱠᱷᱚ ᱨᱮ᱾ ᱦᱮᱸ᱾ ᱚᱱᱟ ᱫᱚ ᱟᱹᱰᱤ ᱢᱚᱱᱮ ᱞᱟᱜᱟ ᱠᱟᱛᱮ ᱞᱮ ᱟᱸᱡᱚᱢ ᱛᱟᱦᱮᱸᱫ᱾ ᱟᱹᱰᱤ ᱜᱟᱶᱛᱟ ᱯᱟᱦᱴᱟ ᱠᱷᱚᱱ ᱠᱚ ᱦᱩᱞᱥᱟᱹᱭ ᱠᱮᱫ ᱛᱮ ᱚᱱᱟ ᱫᱟᱹᱵᱤ ᱠᱚ ᱵᱮᱨᱮᱫ ᱨᱟᱠᱟᱵ ᱠᱮᱫᱟ᱾ ᱛᱮ ᱰᱷᱟᱹᱨᱣᱟᱹᱜ ᱚᱰᱚᱠ ᱮᱱᱟ᱾ ᱩᱱ ᱡᱚᱠᱷᱚᱱ ᱟᱠᱷᱲᱟ ᱩᱪᱷᱟᱹᱱᱤᱭᱟᱹ ᱞᱮᱠᱟᱛᱮ ᱠᱚ ᱫᱩᱫᱽᱞᱟ ᱠᱮᱫᱟ᱾ ᱮᱱᱟᱣᱩᱱᱥᱟᱨ᱾ ᱮᱱᱟᱣᱩᱱᱥᱟᱨ ᱞᱮᱠᱟᱛᱮ ᱫᱚᱨᱠᱷᱟᱥᱛᱚ ᱞᱮ ᱮᱢ ᱠᱮᱫᱟ᱾ ᱟᱫᱚ ᱚᱱᱟᱨᱮ ᱤᱧ ᱦᱚᱸᱠᱚ ᱦᱚᱦᱚ ᱟᱹᱫᱤᱧᱟ᱾ ᱩᱱ ᱠᱷᱚᱱ ᱜᱮ? ᱩᱱ ᱠᱷᱚᱱ ᱜᱮ ᱵᱤᱱᱤᱰ ᱫᱚ ᱨᱟᱸᱪᱤ ᱨᱮ ᱦᱩᱭᱱᱟ᱾ ᱨᱟᱸᱪᱤ ᱨᱮ ᱦᱩᱭᱱᱟ ᱟᱨ ᱵᱟᱪᱷᱟᱣ ᱦᱚᱸ ᱵᱟᱪᱷᱟᱣ ᱩᱛᱟᱹᱨ ᱮᱱᱟ᱾ ᱟᱠᱟᱥᱵᱟᱬᱤ ᱨᱮ ᱛᱚ ᱟᱹᱰᱤ ᱥᱮᱨᱢᱟ ᱛᱟᱦᱞᱮᱢ ᱪᱟᱹᱠᱨᱤ ᱟᱠᱟᱫᱟ᱾ ᱦᱮᱸ, ᱪᱟᱹᱠᱨᱤ ᱟᱠᱟᱫᱟᱹᱧ ᱱᱚᱰᱮ ᱠᱷᱚᱱ ᱜᱮᱢ ᱨᱤᱴᱟᱭᱟᱨ ᱟᱠᱟᱱᱟ᱾ ᱦᱮᱸ, ᱟᱹᱰᱤ ᱥᱮᱨᱢᱟᱢ ᱯᱳᱭᱞᱳ ᱫᱚ ᱱᱚᱜᱼᱚᱭ ᱡᱮ ᱠᱷᱚᱵᱚᱨ ᱨᱮ ᱦᱤᱡᱩᱜ ᱫᱚ ᱚᱱᱟ ᱫᱚ ᱟᱸᱥ ᱵᱟᱝ ᱛᱟᱦᱮᱸ ᱠᱟᱱᱟ᱾ ᱟᱫᱚ ᱟᱠᱷᱲᱟ ᱠᱟᱹᱢᱤ ᱦᱚᱨᱟ ᱨᱮᱜᱮ ᱞᱮ ᱛᱟᱦᱮᱸ ᱠᱟᱱᱟ᱾ ᱚᱱᱟ ᱵᱷᱤᱛᱨᱤ ᱨᱮᱦᱚᱸ ᱟᱹᱰᱤ ᱜᱚᱴᱟᱝ ᱠᱟᱹᱢᱤ ᱠᱟᱹᱨᱫᱷᱟᱹᱱᱤ ᱩᱫᱩᱜ ᱦᱩᱭ ᱟᱠᱟᱱᱟ᱾ ᱯᱳᱭᱞᱳ ᱵᱷᱟᱨᱚᱛ ᱡᱟᱠᱟᱛ ᱨᱮᱭᱟᱜ ᱜᱟᱭᱟᱱ ᱦᱮᱯᱮᱨᱟᱣ ᱨᱮ ᱡᱟᱦᱟᱸ ᱴᱩᱣᱟᱹᱨ ᱜᱟᱭᱟᱱ, ᱴᱩᱣᱟᱹᱨ ᱜᱟᱭᱟᱱ, ᱚᱱᱟᱨᱮ ᱤᱧ ᱫᱚ ᱢᱤᱫᱴᱟᱝ ᱵᱩᱞ ᱦᱚᱲ ᱨᱮᱱᱟᱜ ᱠᱚ ᱮᱢᱟᱫᱤᱧ ᱛᱟᱦᱮᱸᱫ᱾ ᱟᱫᱚ ᱠᱚ ᱢᱮᱱᱟ, "ᱜᱚᱢᱠᱮ, ᱟᱢ ᱢᱟ ᱦᱟᱺᱰᱤ ᱯᱟᱹᱣᱨᱟᱹ ᱦᱚᱸ ᱵᱟᱢ ᱧᱩᱭ, ᱫᱟᱲᱮᱭᱟᱜ ᱟᱢ ᱥᱮ ᱵᱟᱝ?" ᱟᱫᱚ ᱤᱢᱟᱹᱧ ᱯᱮᱥᱮ, ᱫᱟᱲᱮᱭᱟᱜ ᱟᱹᱧ ᱥᱮ ᱵᱟᱝ᱾ ᱟᱫᱚ ᱚᱱᱟᱨᱮ ᱟᱹᱰᱤ ᱥᱚᱨᱮᱥ ᱤᱧᱟᱹᱜ ᱠᱟᱹᱨᱫᱷᱟᱹᱱᱤᱧ ᱩᱫᱩᱜ ᱠᱮᱫᱟ᱾ ᱤᱧᱟᱹᱜ ᱠᱟᱹᱨᱫᱷᱟᱹᱱᱤᱧ ᱩᱫᱩᱜ ᱠᱮᱫᱟ᱾ ᱟᱨ ᱥᱤᱨᱯᱟᱹ ᱦᱚᱸᱞᱮ ᱧᱟᱢ ᱞᱮᱫ ᱛᱟᱦᱮᱸᱫ᱾ ᱦᱮᱸ, ᱚᱱᱟ ᱫᱚ ᱯᱳᱭᱞᱳ ᱴᱩᱣᱟᱹᱨ ᱜᱟᱭᱟᱱ ᱡᱟᱦᱟᱸ᱾ ᱴᱩᱣᱟᱹᱨ ᱜᱟᱭᱟᱱ᱾ ᱟᱨ ᱤᱧ ᱢᱤᱫᱴᱟᱝ ᱵᱟᱝᱞᱟ ᱚᱱᱚᱞᱤᱭᱟᱹ ᱥᱚᱨᱚᱛ ᱪᱚᱱᱫᱨᱚ ᱪᱚᱴᱴᱳᱯᱟᱫᱷᱟᱭᱟᱜ ᱢᱚᱦᱮᱥ ᱡᱟᱦᱟᱸ ᱠᱟᱹᱦᱱᱤ ᱢᱮᱱᱟᱜᱼᱟ, ᱚᱱᱟᱜᱮ ᱟᱠᱷᱲᱟ ᱨᱤᱱᱤᱡ ᱡᱟᱦᱟᱸᱭ ᱢᱟᱱᱚᱛᱟᱱ, ᱢᱟᱱᱮ ᱯᱨᱚᱰᱭᱩᱥᱟᱨ ᱞᱮᱠᱟᱱ ᱡᱟᱦᱟᱸᱭ, ᱩᱱᱤ ᱦᱚᱲᱜᱮ ᱢᱮᱱ ᱠᱮᱜᱼᱟ, "ᱛᱟᱦᱚᱞᱮ ᱱᱚᱣᱟ ᱵᱚᱱ ᱠᱚᱨᱟᱣᱟ᱾" ᱟᱢ ᱢᱮᱱᱟ, "ᱴᱷᱤᱠ ᱜᱮᱭᱟ, ᱤᱧ ᱢᱤᱱᱟᱹᱧᱟ ᱱᱚᱣᱟ ᱨᱮ᱾" ᱟᱫᱚ ᱚᱸᱰᱮ ᱚᱱᱮ ᱢᱚᱦᱮᱥ ᱛᱩᱲᱩᱠ ᱨᱮᱱᱟᱜ ᱡᱟᱦᱟᱸ ᱤᱧᱤᱧ ᱠᱟᱹᱨᱫᱷᱟᱹᱱᱤᱧ ᱩᱫᱩᱜ ᱞᱮᱫᱟ, ᱚᱱᱟ ᱫᱚ ᱱᱤᱛ ᱦᱚᱸ ᱩᱭᱦᱟᱹᱨ ᱫᱚᱦᱚ ᱢᱮᱱᱟᱜ ᱛᱤᱧᱟᱹ᱾ ᱪᱮᱫᱟᱜ ᱥᱮ ᱩᱱᱤ ᱨᱤᱱᱤᱡ ᱡᱟᱦᱟᱸ ᱟᱢᱤᱱᱟ ᱢᱮᱱᱛᱮ ᱛᱤᱨᱞᱟᱹ ᱦᱚᱯᱚᱱ, ᱤᱧᱤᱡ ᱦᱚᱯᱚᱱ ᱮᱨᱟ ᱨᱮ ᱠᱟᱹᱨᱫᱷᱟᱹᱱᱤ ᱩᱫᱩᱜ ᱞᱮᱫ ᱛᱟᱦᱮᱸᱫ, ᱩᱱᱤ ᱫᱚ ᱟᱹᱰᱤ ᱫᱤᱱ ᱦᱟᱹᱵᱤᱡ ᱤᱧ ᱫᱚ ᱵᱟᱵᱟ ᱢᱮᱱᱛᱮ ᱦᱚᱦᱚᱣᱟᱫᱤᱧ ᱛᱟᱦᱮᱸᱫ᱾ ᱢᱩᱨᱢᱩ ᱜᱚᱢᱠᱮ, ᱮᱛᱚᱦᱚᱵ ᱨᱮ ᱟᱯᱮ ᱡᱟᱦᱟᱸᱭ ᱠᱚᱯᱮ ᱡᱚᱭᱮᱱ ᱠᱮᱫᱟ, ᱩᱱᱠᱩ ᱫᱚ ᱚᱠᱚᱭ ᱠᱚᱯᱮ ᱛᱟᱦᱮᱸ ᱠᱟᱱᱟ? ᱟᱞᱮ ᱵᱷᱤᱛᱨᱤ ᱨᱮᱞᱮ ᱛᱟᱦᱮᱸ ᱠᱟᱱᱟ ᱤᱧ ᱦᱚᱨᱚᱯᱨᱚᱥᱟᱫᱽ ᱢᱩᱨᱢᱩ, ᱛᱤᱨᱞᱟᱹ ᱦᱚᱯᱚᱱ ᱢᱟᱹᱭ ᱱᱤᱵᱷᱟᱹ ᱴᱩᱰᱩ, ᱟᱨ ᱢᱤᱫ ᱦᱚᱲᱮ ᱛᱟᱦᱮᱸ ᱠᱟᱱᱟ, ᱱᱤᱛᱚᱜ ᱫᱚ ᱩᱱᱤ ᱫᱚᱭ ᱵᱚᱸᱜᱟ ᱛᱟᱞᱟ ᱟᱠᱟᱱᱟ, ᱥᱩᱥᱤᱞ ᱦᱮᱢᱵᱨᱚᱢ᱾ ᱤᱱᱟᱹ ᱵᱮᱜᱚᱨ ᱯᱨᱚᱰᱭᱩᱥᱟᱨ? ᱯᱨᱚᱰᱭᱩᱥᱟᱨ ᱮ ᱛᱟᱦᱮᱸ ᱠᱟᱱᱟ ᱡᱚᱫᱩᱱᱟᱛᱷ ᱴᱩᱰᱩ᱾ ᱮᱠᱷᱚᱱ ᱛᱟᱞᱟ ᱜᱷᱚᱱᱴᱟ ᱞᱮᱠᱟᱛᱮ ᱫᱤᱱᱟᱹᱢ ᱦᱤᱞᱳᱜ ᱡᱟᱦᱟᱸ ᱮᱛᱚᱦᱚᱵ ᱮᱱᱟ, ᱩᱪᱷᱟᱹᱱᱚᱜ ᱛᱟᱦᱮᱸᱫ, ᱦᱮᱸ, ᱩᱱᱨᱮ ᱟᱞᱮ ᱜᱮᱞᱮ ᱛᱟᱦᱮᱸ ᱠᱟᱱᱟ᱾ ᱩᱱ ᱠᱷᱚᱱ᱾ ᱦᱟᱱᱟ ᱟᱠᱷᱲᱟ ᱠᱷᱚᱱᱤᱧ ᱨᱩᱣᱟᱹᱲ ᱦᱮᱡ ᱟᱠᱟᱱ, ᱩᱪᱟᱹᱲ ᱦᱮᱡ ᱟᱠᱟᱱ ᱨᱮᱦᱚᱸ, ᱢᱮᱱᱠᱷᱟᱱ ᱦᱟᱱᱟ ᱟᱠᱷᱲᱟ ᱫᱚ ᱡᱟᱣᱜᱮ ᱦᱤᱨᱤᱧ ᱪᱟᱞᱟᱜᱼᱟ᱾ ᱟᱫᱚ ᱮᱠᱞᱟ ᱜᱮ ᱱᱚᱰᱮ 5 ᱴᱤᱲᱤᱡ ᱨᱮᱱᱟᱜ ᱥᱮ 5 ᱢᱤᱱᱤᱴ ᱨᱮᱱᱟᱜ ᱠᱷᱚᱵᱚᱨ ᱡᱟᱦᱟᱸ ᱮᱦᱚᱵ ᱮᱱᱟ᱾ ᱚᱱᱟ ᱫᱚ ᱟᱹᱰᱤ ᱡᱤᱣᱤ ᱢᱚᱱᱮ ᱥᱮ ᱜᱟᱹᱦᱤᱨ ᱥᱟᱱᱟ ᱥᱚᱫᱚᱨ ᱠᱟᱛᱮ, ᱥᱮ ᱚᱱᱟᱨᱮ ᱪᱮᱫ ᱞᱮᱠᱟᱛᱮ ᱪᱮᱫ ᱪᱤᱠᱟᱹ ᱦᱩᱭᱩᱜᱼᱟ, ᱵᱟᱝᱞᱟ ᱠᱷᱚᱵᱚᱨ ᱠᱚ ᱥᱟᱶ ᱟᱵᱚᱱᱟᱜ ᱥᱟᱱᱛᱟᱲᱤ ᱠᱷᱚᱵᱚᱨ ᱪᱮᱠᱟᱛᱮ ᱦᱮᱯᱮᱨᱟᱣ ᱨᱟᱠᱟᱵᱼᱟ, ᱚᱱᱟ ᱫᱚ ᱡᱟᱣᱜᱮᱧ ᱠᱩᱨᱩᱢᱩᱴᱩᱭ ᱛᱟᱦᱮᱸᱫ᱾ ᱚᱱᱟ ᱱᱚᱣᱟ ᱥᱟᱱᱛᱟᱲᱤ ᱟᱠᱷᱲᱟ ᱨᱮ ᱟᱠᱟᱥᱵᱟᱬᱤ ᱨᱮ ᱪᱟᱹᱠᱨᱤᱢ ᱦᱮᱡ ᱮᱱᱟ, ᱟᱢᱟᱜ ᱢᱤᱫᱴᱟᱝ ᱩᱱ ᱟᱹᱭᱠᱟᱹᱣ ᱚᱠᱟ ᱞᱮᱠᱟ? ᱤᱧ ᱫᱚ ᱱᱚᱰᱮ ᱡᱮᱧ ᱦᱤᱡᱩᱜᱼᱟ ᱢᱮᱱᱛᱮ ᱤᱧ ᱫᱚ ᱵᱟᱹᱧ ᱵᱷᱟᱹᱵᱤᱛ ᱞᱮᱫ ᱛᱟᱦᱮᱸᱫ᱾ ᱱᱤᱛᱤᱧ ᱩᱱ ᱦᱟᱹᱵᱤᱡ ᱤᱧ ᱵᱩᱡᱷᱟᱹᱣᱮᱫᱟ ᱡᱮ ᱦᱮᱡ ᱠᱟᱛᱮ ᱟᱹᱰᱤ ᱵᱷᱟᱹᱜᱤ ᱜᱤᱧ ᱠᱟᱹᱢᱤ ᱟᱠᱟᱫ᱾ ᱤᱧ ᱦᱚᱛᱮᱛᱮ ᱫᱤᱥᱩᱣᱟᱹ ᱟᱹᱰᱤ ᱠᱤᱪᱷᱩ ᱠᱚ ᱧᱟᱢ ᱟᱠᱟᱫᱟ᱾ ᱟᱨᱦᱚᱸ ᱯᱟᱞᱮ ᱠᱷᱟᱱ ᱡᱩᱫᱤ ᱪᱟᱹᱠᱨᱤ ᱛᱟᱦᱮᱸ ᱠᱚᱜ ᱠᱷᱟᱱ ᱟᱨᱚ ᱠᱤᱪᱷᱩ, ᱟᱹᱰᱤ ᱮᱢᱟᱱ ᱛᱮᱭᱟᱜ ᱫᱤᱥᱩᱣᱟᱹᱧ ᱮᱢ ᱫᱟᱲᱮ ᱠᱮᱠᱚᱣᱟ᱾ ᱯᱟᱹᱦᱤᱞ ᱚᱠᱟ ᱞᱮᱠᱟ ᱠᱚ ᱥᱮᱨᱮᱧ ᱠᱚ ᱥᱟᱯᱲᱟᱜ ᱛᱟᱦᱮᱸᱱ? ᱯᱟᱹᱦᱤᱞᱟᱜ ᱡᱟᱦᱟᱸ ᱥᱮᱨᱮᱧ ᱠᱚ, ᱱᱚᱝᱠᱟ ᱞᱤᱴᱷᱩᱨ, ᱱᱚᱝᱠᱟ ᱟᱸᱡᱚᱢ ᱡᱚᱝ ᱪᱚᱨᱚᱠ ᱛᱟᱦᱮᱸ ᱠᱟᱱᱟ, ᱚᱠᱟ ᱫᱚ ᱨᱤᱱ ᱡᱟᱦᱟᱸᱭ ᱨᱩᱥᱤᱠᱟ ᱠᱚ ᱚᱱᱟ ᱵᱟᱠᱚ ᱥᱮᱨᱮᱧᱮᱜᱼᱟ᱾ ᱟᱠᱷᱲᱟ ᱡᱚᱠᱷᱚᱱ ᱟᱯᱮ ᱯᱮ ᱥᱟᱯᱲᱟᱣᱟ, ᱚᱠᱟ ᱞᱮᱠᱟᱱᱟᱜ ᱟᱠᱷᱲᱟ ᱠᱚᱯᱮ ᱥᱟᱯᱲᱟᱣᱟ? ᱚᱱᱟ ᱟᱯᱮ ᱠᱤ ᱡᱷᱚᱛᱚ ᱢᱤᱫ ᱛᱮᱯᱮ ᱫᱩᱲᱩᱵ ᱠᱟᱛᱮ ᱟᱞᱮ ᱫᱩᱲᱩᱵ ᱧᱟᱯᱟᱢ ᱠᱟᱛᱮ ᱡᱚᱛᱚ ᱞᱮ ᱜᱟᱞᱚᱪ ᱜᱚᱴᱟᱭᱟ ᱥᱮ ᱛᱷᱩᱛᱤ ᱨᱚᱯᱚᱲᱟ ᱡᱮ ᱪᱮᱫ ᱞᱮᱠᱟᱱᱟᱜ ᱵᱚᱱ ᱥᱟᱯᱲᱟᱣᱟ, ᱚᱠᱟ ᱞᱮᱠᱟᱱᱟᱜ ᱥᱮᱨᱮᱧ ᱵᱚᱱ ᱥᱟᱯᱲᱟᱣᱟ, ᱚᱠᱟ ᱯᱟᱦᱴᱟ ᱨᱮᱱᱟᱜ ᱥᱮᱨᱮᱧ ᱚᱠᱟ ᱡᱚᱠᱷᱚᱱ ᱵᱚᱱ ᱩᱪᱷᱟᱹᱱᱟ, ᱚᱠᱛᱚ ᱡᱟᱹᱱᱤᱡ ᱨᱮᱭᱟᱜ ᱪᱮᱫ ᱥᱮᱨᱮᱧ ᱵᱚᱱ ᱩᱪᱷᱟᱹᱱᱟ, ᱚᱱᱟ ᱦᱚᱸ ᱩᱱ ᱚᱠᱛᱚ ᱟᱞᱮ ᱫᱚᱞᱮ, ᱟᱞᱮ ᱫᱚ ᱡᱮ ᱯᱨᱚᱰᱭᱩᱥᱟᱨ ᱢᱤᱫᱴᱟᱝ ᱟᱞᱮᱭᱤᱡ ᱥᱟᱦᱮᱵᱽ ᱠᱟᱱᱟᱭ, ᱚᱱᱟ ᱫᱚ ᱵᱟᱞᱮ ᱵᱩᱡᱽ ᱛᱟᱦᱮᱸᱫ᱾ ᱟᱞᱮ ᱫᱚ ᱡᱚᱛᱚ ᱜᱮ ᱢᱤᱫ ᱢᱚᱱᱮᱭᱟᱱ ᱦᱚᱲ᱾ ᱩᱱᱤ ᱦᱚᱸᱭ ᱟᱯᱱᱟᱨ ᱞᱮᱫ ᱞᱮᱭᱟ, ᱟᱞᱮ ᱦᱚᱸ ᱩᱱᱤ ᱫᱚ ᱥᱟᱦᱮᱵᱽ ᱥᱮ ᱟᱹᱞᱤᱧ ᱢᱤᱫᱴᱟᱝ ᱪᱮᱛᱟᱱ ᱫᱷᱟᱯ ᱨᱤᱱᱤᱡ ᱦᱚᱲ ᱠᱟᱱᱟᱭ, ᱚᱱᱟ ᱫᱚ ᱵᱷᱟᱹᱵᱤᱛ ᱵᱟᱝ ᱛᱟᱦᱮᱸ ᱠᱟᱱ ᱛᱟᱞᱮᱭᱟ᱾ ᱟᱠᱷᱲᱟ ᱡᱟᱦᱟᱸ ᱠᱚ ᱥᱟᱯᱲᱟᱜ ᱛᱟᱦᱮᱸᱫ, ᱚᱱᱟᱨᱮ ᱟᱢ ᱪᱮᱫ ᱪᱮᱫ ᱠᱚᱢ ᱥᱟᱯᱲᱟᱣ ᱛᱟᱦᱮᱸᱫ? ᱡᱟᱦᱟᱸᱭ ᱥᱟᱯᱲᱮᱫ ᱥᱮ ᱯᱨᱚᱰᱭᱩᱥᱟᱨ ᱢᱟᱱᱚᱛᱟᱱ ᱡᱚᱫᱩᱱᱟᱛᱷ ᱴᱩᱰᱩ ᱠᱟᱹᱢᱤ ᱵᱷᱟᱨᱟᱭ ᱮᱢ ᱜᱚᱫ ᱟᱹᱫᱤᱧᱟ᱾ ᱟᱫᱚ ᱯᱳᱭᱞᱳ ᱜᱤᱫᱽᱨᱟᱹ ᱠᱚᱣᱟᱜ ᱟᱠᱷᱲᱟ, ᱚᱱᱟ ᱵᱷᱤᱛᱨᱤ ᱨᱮ ᱜᱚᱲᱚᱢ ᱦᱟᱲᱟᱢ ᱜᱚᱲᱚᱢ ᱦᱟᱲᱟᱢᱟᱜ ᱟᱠᱷᱲᱟ᱾ ᱟᱫᱚ ᱩᱱ ᱨᱮᱜᱮ ᱠᱚ ᱢᱮᱱᱟ ᱢᱤᱫᱴᱟᱝ ᱠᱷᱚᱵᱚᱨ ᱯᱟᱲᱦᱟᱣᱤᱡ ᱦᱚᱨᱚᱯᱨᱚᱥᱟᱫᱽ ᱢᱩᱨᱢᱩ, ᱩᱱᱤ ᱦᱟᱲᱟᱢᱟᱭ ᱥᱮ ᱜᱚᱲᱚᱢ ᱦᱟᱲᱟᱢ ᱨᱤᱱᱤᱡ ᱦᱚᱨᱚᱯᱨᱚᱥᱟᱫᱽ ᱢᱩᱨᱢᱩ ᱩᱱᱤ ᱦᱟᱲᱟᱢᱟᱭ᱾ ᱚᱱᱟ ᱛᱟᱭᱚᱢ ᱟᱨᱦᱚᱸ ᱛᱤᱨᱞᱟᱹ ᱠᱚᱣᱟᱜ ᱟᱠᱷᱲᱟ ᱦᱚᱸ ᱤᱧ ᱪᱟᱞᱟᱣ ᱞᱮᱫ ᱛᱟᱦᱮᱸᱫ᱾ ᱟᱪᱪᱷᱟ᱾ ᱚᱱᱟ ᱛᱟᱭᱚᱢ ᱚᱸᱰᱮ ᱠᱷᱚᱱᱟᱜ ᱩᱪᱟᱹᱲ ᱦᱮᱡ ᱮᱱᱟ᱾ ᱟᱢ ᱚᱠᱟ ᱞᱮᱠᱟ ᱠᱟᱛᱮᱫ ᱫᱤᱱᱟᱹᱢ ᱦᱤᱞᱳᱜ ᱠᱷᱚᱵᱚᱨᱮᱢ ᱥᱟᱯᱲᱟᱣ ᱛᱟᱦᱮᱸᱫ? ᱤᱧ ᱫᱚ ᱫᱤᱱᱟᱹᱢ ᱤᱧᱟᱹᱜ ᱠᱟᱹᱢᱤ ᱚᱠᱛᱚ ᱫᱚ ᱛᱟᱦᱮᱸ ᱠᱟᱱᱟ ᱛᱤᱠᱤᱱ ᱟᱹᱪᱩᱨ 1 ᱴᱟᱲᱟᱝ ᱥᱮ 1 ᱵᱟᱡᱟ ᱚᱠᱛᱚᱧ ᱥᱮᱴᱮᱨᱚᱜ ᱛᱟᱦᱮᱸᱫ᱾ ᱫᱤᱱᱟᱹᱢ ᱦᱤᱞᱳᱜ ᱜᱮ? ᱫᱤᱱᱟᱹᱢ ᱦᱤᱞᱳᱜ ᱜᱮ᱾ ᱪᱷᱩᱴᱤ ᱠᱚᱦᱚᱸ ᱠᱷᱩᱵ ᱵᱟᱹᱲᱛᱤ ᱫᱚ ᱵᱟᱹᱧ ᱦᱟᱛᱟᱣ ᱛᱟᱦᱮᱸᱫ᱾ ᱤᱧ ᱪᱮᱫ ᱞᱮᱠᱟᱛᱮ ᱠᱷᱚᱵᱚᱨᱤᱧ ᱥᱟᱯᱲᱟᱣ ᱛᱟᱦᱮᱸᱫ? ᱦᱮᱡ ᱠᱟᱛᱮ ᱤᱧ ᱟᱠᱚᱣᱟᱜ ᱵᱟᱝᱞᱟ ᱨᱮᱱᱟᱜ ᱡᱟᱦᱟᱸ ᱛᱤᱱᱟᱹᱜ ᱠᱷᱚᱵᱚᱨ ᱠᱚ ᱯᱟᱲᱦᱟᱣᱟ, ᱚᱱᱟ ᱠᱚᱢᱟᱧ ᱧᱮᱞ ᱜᱮ᱾ ᱚᱱᱟ ᱥᱟᱶᱛᱮ ᱥᱚᱡᱷᱮ ᱡᱟᱦᱟᱸ ᱯᱨᱤᱱᱴ ᱥᱮ ᱪᱷᱟᱯᱟᱜ ᱠᱟᱱ ᱤᱝᱨᱮᱡᱤ ᱛᱮ, ᱚᱱᱟ ᱠᱚᱦᱚᱸ ᱤᱧ ᱫᱚ ᱥᱚᱡᱷᱮ ᱥᱚᱡᱷᱮ ᱥᱟᱱᱛᱟᱲᱤ ᱛᱮᱧ ᱚᱞ ᱩᱪᱟᱹᱲ ᱛᱟᱦᱮᱸᱫ ᱟᱨᱤᱧ ᱯᱟᱲᱦᱟᱣ ᱛᱟᱦᱮᱸᱫ᱾ ᱟᱨᱦᱚᱸ ᱱᱚᱝᱠᱟ ᱦᱚᱸ ᱦᱩᱭ ᱟᱠᱟᱱᱟ ᱡᱮ ᱤᱧ ᱫᱚ ᱯᱟᱲᱦᱟᱣ ᱚᱠᱛᱚ ᱨᱤᱧ ᱫᱩᱲᱩᱵ ᱟᱠᱟᱱᱟ, ᱮᱦᱚᱵ ᱟᱠᱟᱧ 1 ᱴᱤᱲᱤᱡ ᱥᱮ 1 ᱴᱤᱯᱤᱡ ᱜᱟᱱᱤᱧ ᱯᱟᱲᱦᱟᱣ ᱠᱟᱱᱟ, ᱢᱟᱱᱮ 1 ᱢᱤᱱᱤᱴ ᱜᱟᱱᱤᱧ ᱯᱟᱲᱦᱟᱣ ᱟᱠᱟᱱᱟ, ᱩᱱ ᱚᱠᱛᱚ ᱦᱮᱡ ᱮᱱᱟ ᱵᱟᱝᱞᱟᱛᱮ᱾ ᱢᱮᱱᱠᱷᱟᱱ ᱚᱱᱟ ᱫᱚ ᱧᱮᱞᱮᱫ ᱟᱹᱧ ᱵᱟᱝᱞᱟᱛᱮ ᱚᱞ ᱢᱮᱱᱟᱜᱼᱟ, ᱯᱟᱲᱦᱟᱣᱮᱫ ᱟᱹᱧ ᱥᱟᱱᱛᱟᱲ ᱛᱮ᱾ ᱟᱭᱢᱟ ᱦᱚᱲ ᱜᱮᱠᱚ ᱞᱟᱹᱭᱟ, ᱠᱷᱚᱵᱚᱨ ᱯᱟᱲᱦᱟᱣ ᱚᱠᱛᱚ ᱨᱮ ᱟᱢ ᱫᱚ ᱵᱟᱝᱢᱟ ᱱᱟᱣᱟ ᱱᱟᱣᱟ ᱟᱹᱲᱟᱹ ᱠᱚᱢ ᱵᱮᱣᱦᱟᱨ ᱛᱟᱦᱮᱱ᱾ ᱵᱟᱝᱟ, ᱱᱟᱣᱟ ᱱᱟᱣᱟ ᱟᱹᱲᱟᱹ ᱫᱚ ᱵᱟᱝ ᱠᱟᱱᱟ᱾ ᱚᱱᱟ ᱫᱚ ᱟᱵᱚᱣᱟᱜ ᱡᱟᱦᱟᱸ ᱟᱹᱲᱟᱹ ᱢᱩᱨᱟᱹᱭ ᱥᱮ ᱰᱤᱠᱥᱱᱟᱨᱤ ᱥᱮ ᱚᱵᱷᱤᱫᱷᱟᱱ ᱠᱚ ᱢᱮᱛᱟᱜ ᱠᱟᱱᱟ, ᱚᱱᱟᱜᱮ ᱜᱷᱟᱱᱴᱟ ᱞᱮᱠᱷᱟᱱ ᱥᱮ ᱯᱟᱲᱦᱟᱣ ᱠᱟᱛᱮ ᱚᱰᱚᱠ ᱞᱮᱠᱷᱟᱱ, ᱦᱮᱸ, ᱢᱤᱫ ᱵᱟᱨ ᱫᱚ ᱟᱹᱛᱩ ᱫᱤᱥᱚᱢ ᱨᱤᱱ ᱦᱚᱲ ᱡᱟᱦᱟᱸᱭ ᱯᱩᱨᱩᱫᱷᱩᱞ ᱟᱭᱳᱼᱵᱟᱵᱟ ᱠᱚ ᱠᱩᱞᱤ ᱞᱮᱠᱚ ᱠᱷᱟᱱ ᱩᱱᱠᱩ ᱠᱚᱴᱷᱮᱱ ᱚᱱᱠᱟᱱᱟᱜ ᱠᱟᱛᱷᱟ ᱢᱮᱱᱟᱜᱼᱟ, ᱚᱠᱟ ᱫᱚ ᱟᱵᱚ ᱴᱷᱮᱱ ᱵᱟᱝ ᱥᱮᱴᱮᱨ ᱟᱠᱟᱱᱟ᱾ ᱟᱵᱚ ᱴᱷᱮᱱ ᱵᱟᱹᱱᱩᱜᱼᱟ ᱱᱤᱛᱚᱜ᱾ ᱦᱮᱸ, ᱟᱫᱚ ᱩᱱ ᱫᱚ ᱚᱱᱟ ᱫᱚ ᱯᱳᱭᱞᱳ ᱯᱳᱭᱞᱳ ᱟᱹᱱᱟᱹᱲᱤ ᱜᱮ ᱟᱸᱡᱚᱢᱚᱜᱼᱟ᱾ ᱚᱱᱮ ᱫᱚ ᱠᱮᱢᱯᱵᱮᱞ ᱥᱟᱦᱮᱵᱟᱜ ᱟᱨ ᱯᱤ ᱳ ᱵᱳᱰᱤᱝ ᱥᱟᱦᱮᱵᱟᱜ᱾ ᱠᱷᱚᱵᱚᱨ ᱨᱮᱱᱟᱜ ᱡᱟᱦᱟᱸ ᱫᱷᱟᱸᱪ, ᱟᱢ ᱚᱱᱟ ᱫᱚ ᱚᱠᱟ ᱞᱮᱠᱟ ᱠᱟᱛᱮᱢ ᱥᱟᱡᱟᱣ ᱛᱟᱦᱮᱱ ᱥᱟᱠᱟᱢ ᱠᱚ? ᱯᱳᱭᱞᱳ ᱫᱚ ᱫᱤᱥᱚᱢ ᱨᱮᱱᱟᱜ ᱠᱷᱚᱵᱚᱨ, ᱚᱱᱟ ᱛᱟᱭᱚᱢ ᱟᱰᱮᱯᱟᱥᱮ ᱡᱟᱦᱟᱸ ᱞᱟᱹᱠᱛᱤ, ᱟᱨ ᱵᱟᱝᱠᱷᱟᱱ ᱛᱟᱞᱟ ᱠᱚᱨᱮ ᱱᱚᱝᱠᱟ ᱦᱚᱸ ᱦᱮᱡ ᱮᱱᱟ ᱡᱟᱦᱟᱸ ᱨᱮ ᱦᱚᱭᱛᱳ ᱨᱮᱞ ᱜᱟᱹᱰᱤ ᱨᱮᱱᱟᱜ ᱵᱮᱜᱷᱚᱴᱚᱱ ᱦᱩᱭ ᱟᱠᱟᱱᱟ᱾ ᱟᱪᱪᱷᱟ᱾ ᱚᱱᱠᱟᱱᱟᱜ ᱠᱚᱦᱚᱸ ᱛᱟᱞᱟᱨᱮ ᱱᱮ ᱱᱤᱛ ᱜᱮ ᱠᱷᱚᱵᱚᱨ ᱧᱟᱢ ᱮᱱᱟ ᱢᱮᱱᱛᱮ ᱚᱱᱟ ᱦᱚᱸ ᱞᱟᱹᱭ ᱥᱚᱫᱚᱨ ᱟᱠᱟᱱᱟ᱾ ᱠᱷᱚᱵᱚᱨ ᱯᱟᱲᱦᱟᱣ ᱚᱠᱛᱚ ᱟᱢᱟᱜ ᱚᱱᱠᱟᱱᱟᱜ ᱚᱵᱷᱤᱜᱽᱜᱚᱛᱟ ᱠᱚ ᱢᱮᱱᱟᱜᱼᱟ ᱥᱮ? ᱪᱮᱫ ᱠᱚ ᱢᱮᱱᱟ, ᱚᱲᱟᱜ ᱥᱚᱝᱥᱟᱨ ᱵᱟᱹᱜᱤ ᱠᱟᱛᱮ ᱱᱚᱰᱮ ᱦᱚᱸᱞᱮ ᱵᱟᱥᱟ ᱟᱠᱟᱱᱟ᱾ ᱵᱟᱥᱟ ᱠᱟᱛᱮ ᱵᱟᱨᱥᱤᱧ ᱯᱮ ᱢᱟᱦᱟ ᱛᱟᱦᱮᱸ ᱠᱟᱛᱮ ᱠᱷᱚᱵᱚᱨ ᱟᱞᱚ ᱯᱩᱪᱩᱡᱚᱜ ᱢᱟ, ᱚᱱᱟ ᱞᱟᱹᱜᱤᱫ ᱛᱮᱦᱚᱸ ᱞᱮ ᱛᱟᱦᱮᱸ ᱠᱟᱱᱛᱮ ᱫᱤᱥᱚᱢ ᱦᱚᱲ ᱱᱚᱣᱟ ᱠᱷᱚᱵᱚᱨ ᱩᱪᱷᱟᱹᱱ ᱞᱟᱹᱜᱤᱫ ᱵᱚᱱᱫ ᱠᱚᱨᱮ ᱫᱚ ᱡᱚᱛᱚ ᱵᱚᱱᱫ ᱠᱚᱨᱮ ᱦᱚᱸ ᱡᱚᱛᱚ ᱧᱤᱫᱟᱹ ᱱᱚᱰᱮ ᱛᱟᱦᱮᱸ ᱦᱩᱭᱩᱜᱼᱟ, ᱛᱟᱦᱮᱸ ᱨᱮᱱᱟᱜ ᱵᱮᱵᱚᱥᱛᱷᱟ ᱛᱟᱦᱮᱸ ᱠᱟᱱᱟ᱾ ᱚᱸᱰᱮ ᱠᱷᱚᱵᱚᱨ ᱫᱚ ᱱᱚᱝᱠᱟ ᱤᱧᱟᱹᱜ ᱢᱟᱱᱮ ᱡᱤᱞ ᱡᱟᱝ ᱨᱮ ᱵᱷᱮᱫᱟᱣ ᱞᱮᱱ ᱛᱟᱦᱮᱸ ᱠᱟᱱᱟ ᱡᱮ ᱠᱷᱚᱵᱚᱨ ᱫᱚ ᱫᱤᱥᱩᱣᱟᱹ ᱟᱞᱚ ᱠᱚ ᱯᱩᱪᱩᱡᱚᱜ ᱢᱟ᱾ ᱱᱚᱣᱟ ᱠᱚ ᱵᱮᱜᱚᱨ ᱟᱨ ᱪᱮᱫ ᱠᱚᱢ ᱪᱤᱠᱟᱹᱭ ᱛᱟᱦᱮᱸᱱ? ᱦᱮᱸ, ᱱᱚᱰᱮ ᱠᱳᱞᱠᱟᱛᱟ ᱨᱮ ᱛᱟᱦᱮᱸ ᱠᱟᱛᱮ ᱫᱚ ᱥᱤᱱᱮᱢᱟ ᱯᱟᱦᱴᱟ ᱨᱮᱦᱚᱸᱧ ᱵᱚᱞᱚ ᱞᱮᱱᱟ᱾ ᱟᱪᱪᱷᱟ᱾ ᱟᱨ ᱱᱤᱛ ᱦᱚᱸ ᱢᱤᱱᱟᱹᱧ ᱜᱮᱭᱟ ᱚᱱᱟ ᱯᱟᱦᱴᱟ᱾ ᱩᱱ ᱛᱚᱠᱷᱚᱱ ᱫᱚ ᱚᱱᱮ ᱯᱷᱤᱞᱢ ᱰᱤᱵᱷᱤᱥᱚᱱ ᱯᱟᱦᱴᱟ ᱠᱷᱚᱱ ᱢᱤᱫᱴᱟᱝ ᱢᱚᱦᱚ ᱢᱩᱠᱛᱤ ᱥᱮ ᱢᱟᱭᱟ ᱪᱷᱟᱰᱟᱣ ᱨᱮᱱᱟᱜ ᱦᱩᱭ ᱞᱮᱱᱟ, ᱚᱱᱟ ᱦᱩᱭᱟ᱾ ᱟᱨ ᱠᱷᱮᱨᱣᱟᱞ ᱯᱟᱨᱟᱵᱽ ᱢᱤᱫᱴᱟᱝ, ᱚᱱᱟ ᱫᱚ ᱥᱤᱨᱯᱟᱹ ᱦᱚᱸᱭ ᱧᱟᱢ ᱦᱟᱢᱮᱴ ᱞᱮᱫᱟ, ᱤᱧᱟᱹᱜ ᱚᱞ ᱜᱮ᱾ ᱤᱧ ᱦᱚᱸ ᱚᱸᱰᱮ ᱜᱤᱧ ᱥᱮᱞᱮᱫ ᱤᱧ ᱛᱟᱦᱮᱸ ᱠᱟᱱᱟ᱾ ᱟᱵᱚᱣᱟᱜ ᱡᱟᱦᱟᱸ ᱯᱟᱨᱟᱵᱽ ᱯᱤᱦᱟᱹ ᱤᱫᱤ ᱠᱟᱛᱮ ᱚᱱᱟ ᱫᱚ ᱡᱟᱹᱛᱤᱭᱟᱹᱨᱤ ᱥᱤᱨᱯᱟᱹ ᱦᱚᱸᱭ ᱦᱟᱢᱮᱴ ᱞᱮᱫ ᱛᱟᱦᱮᱸ ᱠᱟᱱᱟ᱾ ᱦᱮᱸ, ᱟᱨ ᱢᱤᱫᱴᱟᱝ ᱢᱟᱨᱟᱝ ᱯᱮᱲᱟ ᱞᱮᱠᱟ ᱢᱮᱱᱟᱜᱼᱟ᱾ ᱯᱚᱪᱷᱤᱢ ᱵᱟᱝᱞᱟ, ᱵᱤᱦᱟᱨ, ᱩᱱ ᱫᱚ ᱛᱟᱦᱮᱸ ᱠᱟᱱᱟ, ᱱᱤᱛᱚᱜ ᱡᱷᱟᱲᱠᱷᱚᱸᱰ, ᱩᱲᱤᱥᱥᱟ ᱠᱚᱨᱮ ᱡᱟᱦᱟᱸ ᱨᱮᱜᱮ ᱯᱟᱲᱦᱟᱣ ᱞᱟᱹᱜᱤᱫ ᱛᱮᱠᱚ ᱫᱮᱞᱟ ᱟᱠᱟᱫᱤᱧᱟ, ᱤᱧᱟᱹᱜ ᱚᱠᱛᱚ ᱠᱩᱲᱟᱹᱣ ᱠᱟᱛᱮᱧ ᱪᱟᱞᱟᱣ ᱟᱠᱟᱱᱟ᱾ ᱟᱨ ᱢᱟᱨᱟᱝ ᱯᱮᱲᱟ ᱦᱟᱜ ᱢᱤᱫᱴᱟᱝ ᱫᱚ ᱡᱚᱛᱚ ᱠᱷᱚᱱᱟᱜ ᱩᱭᱦᱟᱹᱨᱟᱹᱧ, ᱜᱷᱟᱴᱥᱤᱞᱟᱹ ᱡᱟᱯᱟᱜ ᱯᱟᱛᱷᱚᱨ ᱜᱚᱨᱟ ᱢᱮᱱᱛᱮ ᱢᱤᱫᱴᱟᱝ ᱴᱷᱟᱶ ᱨᱮ ᱠᱚ ᱱᱮᱣᱛᱟ ᱟᱠᱟᱫᱤᱧᱟ᱾ ᱟᱫᱚ ᱚᱸᱰᱮ ᱠᱚ ᱞᱟᱹᱭ ᱠᱮᱫᱟ ᱡᱮ, "ᱜᱚᱢᱠᱮ ᱢᱟ ᱱᱤᱛ ᱦᱚᱸ ᱵᱟᱭ ᱦᱮᱡ ᱟᱠᱟᱱ, ᱫᱮᱞᱟ ᱵᱚᱭᱟ ᱵᱟᱵᱚᱱ ᱧᱮᱞᱟ, ᱨᱩᱣᱟᱹᱲ ᱟᱵᱚᱱ᱾" ᱟᱫᱚ ᱩᱱ ᱡᱚᱠᱷᱚᱱ ᱢᱤᱫᱴᱟᱝ ᱟᱠᱚ ᱜᱚᱢᱠᱮ, ᱟᱠᱚ ᱜᱟᱶᱛᱟ ᱯᱟᱦᱴᱟ ᱠᱷᱚᱱ ᱜᱟᱹᱰᱤ ᱟᱹᱜᱩ ᱠᱚ ᱵᱤᱞᱚᱢ ᱠᱮᱫ ᱠᱷᱟᱱ, ᱟᱫᱚ ᱤᱧ ᱛᱮᱜᱮᱧ ᱦᱮᱡ ᱟᱠᱟᱱᱟ ᱱᱩᱱᱟᱹᱜ ᱡᱷᱟᱹᱞ ᱡᱚᱠᱷᱚᱱ, ᱥᱮᱱᱚᱜ ᱜᱤᱭᱟᱹᱧ᱾ ᱟᱫᱚ ᱡᱚᱛᱚ ᱠᱚᱧ ᱠᱩᱞᱤᱭᱮᱫ ᱠᱚᱣᱟ, ᱢᱮᱛᱟ ᱠᱚ ᱠᱟᱹᱱᱟᱹᱧ, "ᱦᱮᱸᱫᱟ ᱦᱳ ᱯᱮᱲᱟ, ᱪᱮᱫᱟᱜ ᱯᱮ ᱨᱩᱣᱟᱹᱲ ᱠᱟᱱᱟ?" ᱚᱱᱟ ᱵᱟᱝᱟ, ᱢᱟᱨᱟᱝ ᱯᱮᱲᱟ ᱦᱤᱡᱩᱜ ᱠᱟᱛᱷᱟ ᱵᱟᱭ ᱦᱮᱡ ᱞᱮᱱᱟ᱾ ᱟᱫᱚ ᱮᱱᱠᱷᱟᱱ ᱤᱧ ᱢᱮᱱ, ᱱᱩᱠᱩ ᱢᱟ ᱤᱧ ᱢᱟ ᱵᱟᱠᱚ ᱧᱮᱞ ᱴᱷᱤᱠᱟᱹᱧ ᱠᱟᱱᱟ᱾ ᱟᱫᱚ ᱦᱟᱱᱠᱟ ᱥᱮᱱ ᱠᱟᱛᱮᱧ ᱞᱟᱹᱭᱟᱫ ᱠᱚᱣᱟ ᱡᱮ ᱱᱚᱝᱠᱟ ᱱᱚᱝᱠᱟ ᱡᱮ ᱤᱧ ᱦᱮᱡ ᱟᱠᱟᱱᱟ᱾ ᱚᱱᱟ ᱢᱟᱹᱭᱤᱠ ᱨᱮᱠᱚ ᱞᱟᱹᱭ ᱥᱚᱫᱚᱨ ᱠᱮᱫ ᱠᱷᱟᱱ ᱜᱮ ᱩᱱᱠᱩ ᱦᱚᱲ ᱡᱟᱦᱟᱸᱭ ᱦᱮᱸ ᱦᱤᱞᱩᱜ ᱥᱮ ᱦᱮᱢᱚᱞ ᱢᱩᱭᱩᱨ ᱠᱟᱛᱮ ᱨᱩᱣᱟᱹᱲ ᱠᱟᱱ ᱛᱟᱦᱮᱸᱫ ᱠᱚ, ᱩᱱᱠᱩ ᱡᱮ ᱛᱤᱱᱟᱹᱜ ᱪᱤᱨᱜᱟᱹᱞ ᱠᱟᱛᱮ ᱠᱚ ᱨᱩᱣᱟᱹᱲ ᱦᱮᱡ ᱮᱱᱟ, ᱱᱚᱣᱟ ᱧᱮᱞ ᱠᱟᱛᱮ ᱤᱧ ᱫᱚ ᱢᱟᱱᱮ ᱠᱚᱲᱟᱢ ᱱᱚᱝᱠᱟ ᱯᱷᱩᱞᱟᱹᱣᱮᱱ ᱞᱮᱠᱟᱧ ᱵᱩᱡᱷᱟᱹᱣ ᱠᱮᱫᱟ᱾ ᱟᱨ ᱢᱟᱱᱮ ᱢᱮᱫ ᱫᱟᱜ ᱦᱚᱸ ᱡᱚᱨᱚᱭᱮᱱ ᱛᱤᱧᱟ ᱡᱮ ᱱᱩᱠᱩ ᱫᱤᱥᱩᱣᱟᱹ ᱛᱤᱱᱟᱹᱜ ᱠᱚ ᱠᱷᱚᱡᱤᱧ ᱠᱟᱱᱟ᱾ ᱪᱟᱹᱠᱨᱤ ᱛᱩᱞᱩᱡ ᱜᱮ ᱟᱢ ᱱᱚᱜᱼᱚᱭ ᱯᱷᱤᱪᱟᱨ ᱯᱷᱤᱞᱢ ᱠᱚᱨᱮ ᱢᱟᱨᱟᱝ ᱯᱮᱲᱟ ᱞᱮᱠᱟᱛᱮ ᱥᱚᱢᱚᱭ ᱦᱚᱸᱢ ᱮᱢ ᱟᱠᱟᱫᱟ᱾ ᱟᱞᱮ ᱫᱚᱞᱮ ᱵᱟᱲᱟᱭᱟ ᱚᱱᱚᱞᱤᱭᱟᱹ ᱞᱮᱠᱟᱛᱮ ᱦᱚᱸ ᱟᱢᱟᱜ ᱩᱯᱨᱩᱢ ᱦᱮᱱᱟᱜ ᱟᱠᱟᱫᱟ᱾ ᱦᱮᱸ, ᱚᱱᱚᱞᱤᱭᱟᱹ ᱞᱮᱠᱟᱛᱮ ᱦᱚᱸ ᱵᱟᱹᱲᱛᱤ ᱠᱟᱭᱛᱮ ᱤᱧᱟᱹᱜ ᱩᱯᱨᱩᱢ ᱫᱚ ᱢᱮᱱᱟᱜᱼᱟ᱾ ᱪᱮᱫ ᱠᱚ ᱵᱟᱹᱲᱛᱤ ᱫᱚᱢ ᱚᱞ ᱛᱟᱦᱮᱸᱱ? ᱤᱧ ᱫᱚ ᱚᱱᱚᱬᱦᱮ, ᱚᱬᱦᱮ, ᱜᱟᱢ ᱠᱟᱹᱦᱱᱤ ᱠᱚᱦᱚᱸ ᱟᱹᱰᱤ ᱜᱤᱧ ᱚᱞ ᱟᱠᱟᱫᱼᱟ᱾ ᱡᱷᱚᱛᱚ ᱠᱷᱚᱱ ᱵᱟᱹᱲᱛᱤ ᱫᱚ ᱚᱱᱚᱬᱦᱮ ᱜᱮ ᱵᱮᱥᱤᱢ ᱚᱞ ᱟᱠᱟᱫᱟ? ᱚᱱᱚᱬᱦᱮ ᱜᱮ ᱵᱟᱹᱲᱛᱤ ᱫᱚᱧ ᱚᱞ ᱟᱠᱟᱫᱼᱟ᱾ ᱯᱩᱛᱷᱤ ᱠᱚᱦᱚᱸ ᱪᱷᱟᱯᱟ ᱥᱚᱫᱚᱨ ᱟᱠᱟᱱᱟ? ᱢᱤᱫ ᱵᱟᱨ ᱪᱷᱟᱯᱟ ᱥᱚᱫᱚᱨ ᱟᱠᱟᱱᱟ᱾ ᱟᱨ ᱤᱧᱟᱹᱜ ᱚᱱᱚᱬᱦᱮ ᱠᱚᱫᱚ ᱨᱟᱸᱪᱤ ᱡᱮᱜᱮᱛ ᱵᱤᱫᱽᱭᱟᱹᱜᱟᱲ ᱨᱮ IA ᱠᱷᱚᱱ MA class ᱦᱟᱹᱵᱤᱡ ᱨᱮ ᱯᱟᱲᱦᱟᱣ ᱦᱩᱭᱩᱜ ᱠᱟᱱᱟ᱾ ᱚᱱᱚᱬᱦᱮ ᱫᱚ ᱚᱠᱟ ᱞᱮᱠᱟᱱᱟᱜ ᱠᱚ ᱵᱟᱹᱲᱛᱤ ᱟᱢ ᱫᱚᱢ ᱚᱞ ᱛᱟᱦᱮᱸᱫ? ᱤᱧ ᱫᱚ ᱡᱷᱚᱛᱚᱢ ᱞᱮᱠᱟᱱᱟᱜ ᱜᱤᱧ ᱚᱞ ᱟᱠᱟᱫᱼᱟ, ᱡᱮ ᱢᱤᱫᱴᱟᱝ ᱢᱤᱫ ᱫᱷᱟᱸᱪ ᱨᱮᱱᱟᱜ ᱥᱮ ᱢᱤᱫ ᱞᱮᱠᱟᱱᱟᱜ ᱜᱮ ᱤᱧᱟᱹᱜ ᱫᱚ ᱵᱟᱹᱱᱩᱜ ᱟᱹᱱᱤᱡ, ᱥᱟᱱᱟᱢ ᱞᱮᱠᱟᱱᱟᱜ ᱜᱮ᱾ ᱢᱟᱱᱮ ᱪᱮᱫ ᱠᱚ ᱢᱮᱱᱟ, ᱢᱤᱫᱴᱟᱝ ᱚᱱᱚᱬᱦᱮ ᱥᱮ ᱚᱱᱚᱞ ᱥᱮ ᱠᱟᱹᱦᱱᱤ ᱨᱮ ᱢᱤᱫᱴᱟᱝ ᱩᱢᱩᱞ ᱡᱮᱢᱚᱱ ᱡᱮᱞᱮᱠ ᱛᱟᱦᱮᱱ ᱢᱟ, ᱚᱱᱟᱜᱮ ᱵᱟᱹᱲᱛᱤ ᱫᱩᱧ ᱫᱤᱥᱟᱹᱭᱟ ᱤᱧ᱾ ᱟᱨ ᱚᱱᱟᱨᱮ ᱪᱮᱢᱟᱫ ᱨᱮᱭᱟᱜ ᱦᱚᱸ ᱡᱟᱦᱟᱱᱟᱜ ᱛᱟᱦᱮᱱ ᱢᱟ, ᱮᱱᱮᱱᱟᱝ ᱜᱮ ᱚᱱᱟ ᱥᱤᱨᱡᱚᱱ ᱨᱮᱱᱟᱜ ᱟᱥᱚᱞ ᱠᱩᱲᱟᱹᱭ ᱫᱚ ᱧᱟᱢᱚᱜᱼᱟ᱾ ᱢᱩᱨᱢᱩ ᱜᱚᱢᱠᱮ, ᱪᱟᱹᱠᱨᱤ ᱠᱷᱚᱱ ᱫᱚ ᱚᱠᱟ ᱥᱟᱞ ᱨᱮᱢ ᱡᱤᱨᱟᱹᱣ ᱟᱠᱟᱱᱟ? 2004 ᱥᱟᱞᱮ ᱨᱮ ᱤᱧ ᱫᱩᱧ ᱡᱤᱨᱟᱹᱣ ᱟᱠᱟᱱᱟ᱾ ᱱᱤᱭᱟᱹ ᱪᱟᱸᱫᱚ ᱨᱮᱭᱟᱜ ᱜᱮ ᱛᱮᱦᱮᱧ, ᱢᱟᱱᱮ ᱡᱩᱱ ᱪᱟᱸᱫᱚ ᱜᱮ᱾ ᱡᱩᱱ ᱪᱟᱸᱫᱚ ᱨᱮᱱᱟᱜ᱾ ᱡᱩᱱ ᱪᱟᱸᱫᱚ ᱜᱮ ᱡᱤᱨᱟᱹᱣ ᱟᱠᱟᱱᱟ᱾ ᱤᱧᱟᱹᱜ ᱡᱟᱱᱟᱢ ᱫᱤᱱ ᱫᱚ ᱦᱩᱭᱩᱜ ᱠᱟᱱᱟ 28 ᱡᱩᱱ, 28᱾ ᱱᱤᱛᱚᱜ ᱫᱚ ᱛᱟᱦᱚᱞᱮ ᱪᱮᱫ ᱠᱚᱢ ᱪᱤᱠᱟᱹᱭᱮᱫᱟ? ᱱᱤᱛ ᱫᱚ ᱚᱞ ᱵᱟᱠᱷᱨᱟ ᱛᱮᱜᱮ ᱵᱟᱹᱲᱛᱤ ᱫᱩᱧ ᱪᱷᱩᱴᱟᱹᱣ ᱟᱠᱟᱱᱟ᱾ ᱟᱨᱦᱚᱸ ᱟᱵᱚᱱᱟᱜ ᱠᱟᱛᱷᱟ ᱢᱩᱨᱟᱹᱭ ᱵᱮᱱᱟᱣ ᱤᱧ ᱠᱩᱨᱩᱢᱩᱴᱩᱭᱮᱫᱟ᱾ ᱚᱱᱟ ᱠᱚ ᱤᱫᱤ ᱠᱟᱛᱮ ᱠᱟᱹᱢᱤ ᱠᱟᱱᱟ ᱱᱤᱛᱚᱜ᱾ ᱚᱱᱟ ᱥᱟᱶᱛᱮ ᱟᱠᱷᱲᱟ ᱠᱚᱠᱚ ᱛᱟᱦᱮᱱ ᱠᱷᱟᱱ ᱥᱮ ᱡᱟᱦᱟᱱᱟᱜ ᱤᱭᱟᱹ ᱠᱚ ᱠᱷᱚᱡᱽ ᱠᱷᱟᱱ, ᱚᱸᱰᱮ ᱦᱚᱸ ᱤᱧ ᱫᱚ ᱵᱟᱝᱟ ᱫᱚ ᱵᱟᱹᱧ ᱢᱮᱛᱟ ᱠᱚᱣᱟ, ᱪᱟᱞᱟᱜ ᱜᱤᱭᱟᱹᱧ ᱫᱟᱲᱮᱭᱟᱜ ᱵᱷᱳᱨ ᱫᱚ᱾ ᱢᱩᱨᱢᱩ ᱜᱚᱢᱠᱮ, ᱢᱩᱪᱟᱹᱫ ᱨᱮ ᱟᱨ ᱢᱤᱫᱴᱟᱝ ᱠᱟᱛᱷᱟ ᱵᱟᱰᱟᱭ ᱥᱟᱱᱟ ᱠᱟᱱᱟ, ᱡᱟᱦᱟᱸ ᱫᱚ ᱠᱷᱚᱵᱚᱨ ᱯᱟᱲᱦᱟᱣ, ᱟᱠᱟᱥᱵᱟᱱᱤ ᱞᱮᱠᱟᱱ ᱢᱤᱫᱴᱟᱝ ᱜᱩᱨᱩᱛᱛᱚᱯᱩᱨᱱᱚ ᱢᱟᱫᱽᱫᱷᱚᱢ ᱡᱟᱦᱟᱸ, ᱱᱚᱣᱟ ᱢᱟᱫᱽᱫᱷᱚᱢ ᱨᱮ ᱪᱟᱹᱠᱨᱤ ᱠᱟᱛᱮ ᱟᱢᱟᱜ ᱚᱲᱟᱜ ᱥᱚᱝᱥᱟᱨ, ᱮᱨᱟ ᱥᱮ ᱯᱮᱲᱟ ᱯᱟᱹᱲᱦᱟᱹ ᱠᱚ, ᱦᱚᱸᱜᱼᱚ ᱱᱩᱠᱩ ᱫᱚ ᱚᱠᱟ ᱞᱮᱠᱟ ᱠᱟᱛᱮ ᱩᱱᱠᱩᱣᱟᱜ ᱢᱚᱱᱮ ᱠᱚᱦᱚᱸ ᱨᱟᱹᱥᱠᱟᱹ ᱨᱮᱢ ᱫᱚᱦᱚᱭ ᱛᱟᱦᱮᱸᱫ? ᱦᱚᱸ, ᱩᱱᱠᱩᱣᱟᱜ ᱥᱮ ᱩᱱᱠᱩ ᱠᱚ ᱫᱩᱠ ᱵᱟᱲᱟ ᱛᱟᱦᱮᱸᱫ ᱥᱮ? ᱦᱮᱸ, ᱚᱱᱟ ᱱᱚᱣᱟ ᱫᱚ ᱯᱳᱭᱞᱳ ᱯᱳᱭᱞᱳ ᱫᱚᱠᱚ ᱡᱚᱛᱚ ᱜᱮᱠᱚ ᱫᱩᱠ ᱞᱮᱫ ᱛᱟᱦᱮᱸᱫ᱾ ᱠᱷᱚᱵᱚᱨ ᱜᱮ ᱟᱹᱰᱤ ᱵᱟᱹᱲᱛᱤ, ᱩᱱᱤᱜᱮ ᱟᱡᱤᱡ ᱡᱤᱣᱤ ᱨᱤᱱᱤᱡ ᱜᱟᱛᱮ ᱠᱟᱱᱟᱭ, ᱜᱟᱛᱮ ᱠᱟᱱᱟᱭ ᱢᱮᱱᱛᱮ ᱟᱞᱮ ᱫᱚ ᱪᱤᱞᱤ ᱦᱚᱸᱞᱮ ᱵᱟᱝ ᱠᱟᱱᱟ᱾ ᱵᱟᱝ ᱠᱟᱱᱟ᱾ ᱛᱚᱵᱮ ᱛᱟᱞᱟ ᱨᱮᱦᱚᱸ ᱢᱤᱫ ᱫᱷᱟᱣ ᱫᱩᱧ ᱢᱚᱱᱮ ᱞᱮᱫ ᱛᱟᱦᱮᱸᱫ, ᱤᱧ ᱫᱚ ᱵᱟᱹᱧ ᱡᱩᱨᱤ ᱡᱚᱝᱟ᱾ ᱢᱮᱱᱠᱷᱟᱱ ᱵᱟᱝ, ᱛᱟᱭᱚᱢ ᱛᱤᱧ ᱧᱮᱞ ᱠᱮᱫᱟ, ᱡᱟᱦᱳ ᱧᱟᱢ ᱠᱮᱫᱮᱭᱟᱹᱧ, ᱤᱧᱤᱡ ᱡᱩᱨᱤ ᱡᱟᱦᱟᱸᱭ, ᱩᱱᱤ ᱦᱚᱸ ᱩᱥᱠᱩᱨᱤᱧ ᱧᱟᱢ ᱟᱠᱟᱫ, ᱵᱟᱝᱟ, ᱟᱢ ᱡᱟᱦᱟᱸ ᱠᱟᱹᱢᱤ ᱫᱟᱭᱤᱛ ᱠᱚ ᱜᱚᱜ ᱟᱠᱟᱣᱟᱫ ᱢᱮᱭᱟ, ᱚᱱᱟ ᱞᱟᱹᱜᱤᱫ ᱛᱮ ᱟᱢ ᱫᱚ ᱤᱧ ᱫᱚ ᱟᱞᱚᱢ ᱩᱭᱦᱟᱹᱨᱤᱧᱟ, ᱤᱧ ᱫᱚ ᱟᱢ ᱯᱤᱪᱷᱟᱹ ᱨᱮ ᱢᱤᱱᱟᱹᱧᱟ᱾ ᱩᱱᱤ ᱴᱷᱮᱱ ᱠᱷᱚᱱ ᱩᱥᱠᱩᱨᱤᱧ ᱧᱟᱢ ᱠᱮᱫᱟ᱾ ᱟᱨ ᱵᱟᱵᱟ ᱴᱷᱮᱱ ᱠᱷᱚᱱ ᱢᱟᱧ ᱧᱟᱢ ᱟᱠᱟᱫ ᱜᱮ, ᱟᱢ ᱫᱚ ᱫᱤᱥᱚᱢ ᱞᱟᱹᱜᱤᱫ ᱤᱧ ᱟᱲᱟᱜ ᱠᱮᱫ ᱢᱮᱭᱟ᱾ ᱢᱮᱛᱟᱫᱤᱧᱟ, ᱤᱧ ᱢᱚᱬᱮ ᱜᱚᱴᱟᱝ ᱜᱤᱫᱽᱨᱟᱹ ᱛᱤᱧ, ᱟᱢ ᱫᱚ ᱫᱤᱥᱚᱢ ᱞᱟᱹᱜᱤᱫ ᱛᱮ ᱟᱲᱟᱜ ᱠᱮᱫ ᱢᱤᱭᱟᱹᱧ᱾ ᱟᱢ ᱚᱱᱟ ᱥᱮᱵᱟ ᱨᱮ ᱛᱟᱦᱮᱱ ᱢᱮ᱾ ᱟᱨ ᱯᱮᱲᱟ ᱯᱟᱹᱲᱦᱟᱹ ᱠᱚᱦᱚᱸ ᱚᱠᱛᱚ ᱡᱟᱹᱱᱤᱡ ᱡᱚᱛᱚ ᱜᱤᱧ ᱦᱤᱨᱤ ᱟᱠᱟᱫ ᱠᱚᱣᱟ᱾ ᱚᱠᱚᱭ ᱦᱚᱸ ᱵᱟᱹᱧ ᱟᱹᱲᱤᱥ ᱵᱮᱡᱟᱨ ᱦᱚᱪᱚ ᱟᱠᱟᱫ ᱠᱚᱣᱟ᱾ ᱟᱹᱲᱤᱥ ᱵᱮᱡᱟᱨ ᱦᱚᱪᱚ ᱟᱠᱟᱫ ᱠᱚᱣᱟ᱾ ᱟᱨ ᱟᱞᱮ ᱜᱟᱛᱮ ᱜᱟᱯᱟᱛᱮ ᱢᱟᱞᱮ ᱛᱟᱦᱮᱸ ᱠᱟᱱ ᱜᱮᱭᱟ᱾ ᱟᱞᱮ ᱦᱚᱸ ᱱᱚᱝᱠᱟ ᱥᱩᱞᱩᱠ ᱞᱮ ᱛᱟᱦᱮᱸ ᱠᱟᱱᱟ ᱡᱮ ᱩᱱᱤ ᱡᱮ ᱢᱤᱫᱴᱮᱱ ᱛᱤᱨᱞᱟᱹ ᱦᱚᱯᱚᱱ ᱟᱹᱞᱤᱧ ᱥᱟᱶᱛᱮ ᱵᱟᱨ ᱦᱚᱲ, ᱟᱹᱞᱤᱧ ᱥᱩᱥᱤᱞ ᱦᱮᱢᱵᱨᱚᱢ ᱥᱟᱶᱛᱮ ᱱᱩᱭ ᱱᱤᱵᱟᱹ ᱴᱩᱰᱩᱭ ᱛᱟᱦᱮᱸ ᱠᱟᱱᱟ᱾ ᱟᱞᱮ ᱫᱚᱞᱮ ᱵᱩᱡᱷᱟᱹᱣ ᱛᱟᱦᱮᱸᱫ ᱢᱤᱫ ᱥᱚᱝᱥᱟᱨ ᱨᱮᱱ ᱠᱟᱱᱟᱞᱮ᱾ ᱦᱩᱭ ᱫᱟᱲᱮᱭᱟᱜᱼᱟ ᱱᱚᱝᱠᱟ ᱴᱩᱠᱩᱡ ᱴᱚᱠᱟᱨ ᱡᱮ ᱛᱟᱯᱟᱠᱤᱡ ᱢᱟ ᱢᱮᱱᱟᱜ ᱜᱮ, ᱢᱮᱱᱠᱷᱟᱱ ᱟᱞᱮ ᱫᱚ ᱚᱱᱟ ᱠᱚ ᱥᱟᱦᱟᱣ ᱞᱟᱦᱟᱣ ᱠᱟᱛᱮ ᱞᱮ ᱛᱟᱦᱮᱸ ᱠᱟᱱᱟ᱾ ᱜᱟᱜᱽᱨᱟ ᱦᱚᱸᱞᱮ ᱫᱚᱦᱚ ᱞᱮᱫ ᱛᱟᱦᱮᱸᱫ, ᱴᱷᱤᱞᱤ ᱦᱚᱸᱞᱮ ᱫᱚᱦᱚ ᱞᱮᱫ ᱛᱟᱦᱮᱸᱫ᱾ ᱡᱚᱛᱚ ᱨᱮᱜᱮ ᱥᱤᱵᱤᱞ ᱨᱟᱥᱟ ᱫᱚᱞᱮ ᱫᱚᱲᱚᱢ ᱞᱮᱫ ᱛᱟᱦᱮᱸᱫ᱾ ᱟᱨ ᱪᱮᱯᱮᱡ ᱦᱚᱪᱚ ᱞᱮᱫ ᱠᱚᱣᱟᱞᱮ ᱡᱚᱛᱚ ᱜᱮ᱾ ᱢᱩᱨᱢᱩ ᱜᱚᱢᱠᱮ, ᱟᱠᱟᱥᱵᱟᱱᱤ ᱨᱮ ᱟᱭᱢᱟ ᱥᱮᱨᱢᱟᱢ ᱪᱟᱹᱠᱨᱤ ᱠᱟᱫᱟ᱾ ᱪᱟᱹᱠᱨᱤ ᱢᱚᱴᱟᱢᱩᱴᱤ ᱛᱤᱱᱟᱹᱜ ᱵᱚᱪᱷᱚᱨᱮᱢ ᱪᱟᱹᱠᱨᱤ ᱠᱮᱫᱟ? 28᱾ 8, 28 ᱵᱚᱪᱷᱚᱨ᱾ 28᱾ 28 ᱵᱚᱪᱷᱚᱨ᱾ ᱟᱠᱟᱥᱵᱟᱱᱤ ᱠᱳᱞᱠᱟᱛᱟ ᱠᱮᱱᱫᱨᱚ ᱨᱮᱱ ᱢᱟᱨᱮᱱᱤᱡ ᱥᱟᱱᱛᱟᱲᱤ ᱠᱷᱚᱵᱚᱨ ᱯᱟᱲᱦᱟᱣᱤᱡ ᱢᱟᱱᱚᱛᱟᱱ ᱦᱚᱨᱚᱯᱨᱚᱥᱟᱫᱽ ᱢᱩᱨᱢᱩ ᱟᱭᱟᱜ ᱡᱤᱭᱚᱱ ᱨᱮᱱᱟᱜ ᱠᱟᱛᱷᱟ, ᱥᱟᱶᱛᱮ ᱪᱟᱹᱠᱨᱤ ᱨᱮᱱᱟᱜ ᱠᱟᱛᱷᱟ, ᱥᱟᱶᱛᱮ ᱟᱠᱷᱲᱟ ᱥᱟᱯᱲᱟᱣ, ᱟᱭᱢᱟ ᱞᱮᱠᱟᱱᱟᱜ ᱠᱟᱛᱷᱟ ᱠᱚᱭ ᱞᱟᱹᱭ ᱥᱚᱫᱚᱨ ᱠᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱩᱨᱢᱩ ᱜᱚᱢᱠᱮ ᱫᱚᱦᱲᱟ ᱛᱮ ᱟᱨᱦᱚᱸ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱢᱟᱹᱱ ᱦᱚᱨᱚᱯᱨᱚᱥᱟᱫᱽ ᱢᱩᱨᱢᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱚᱣᱟ ᱫᱚ 18/6/2009 ᱥᱟᱞ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱟᱨ ᱟᱸᱡᱚᱢᱚᱜᱼᱟ ᱫᱤᱥᱟᱹ ᱨᱩᱣᱟᱹᱲ ᱟᱠᱷᱲᱟ᱾ ᱥᱟᱯᱲᱟᱣ ᱨᱮᱫᱚ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱚᱦᱨᱟᱭ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱯᱟᱛᱟ ᱪᱷᱟᱛᱟ ᱫᱟᱬᱟ ᱞᱮᱫᱟ ᱜᱚᱴᱟ ᱰᱟᱦᱨᱟ᱾ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱚᱣᱟ ᱥᱚᱦᱨᱟᱭ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾